ᱟᱨ ᱦᱟᱴ ᱵᱟᱡᱟᱨ ᱨᱮ ᱠᱷᱟᱡ ᱫᱚ ᱵᱟᱠᱚ ᱧᱮᱞᱮᱧᱟ, ᱢᱮᱞᱟ ᱴᱷᱮᱞᱟ ᱨᱮ ᱠᱷᱟᱡ ᱫᱚ ᱚᱱᱛᱮ ᱨᱮ ᱧᱩ ᱠᱟᱛᱮ ᱜᱩᱲᱫᱟᱹᱝ ᱠᱚᱜ ᱠᱟᱱᱟ, ᱚᱠᱚᱭ ᱞᱟᱹᱲᱦᱟᱹᱭ ᱠᱟᱱ, ᱚᱠᱚᱭ ᱡᱷᱚᱜᱽᱲᱟᱜ ᱠᱟᱱ, ᱚᱠᱚᱭ ᱫᱟᱜ ᱥᱮᱫ ᱠᱟᱱ, ᱚᱠᱚᱭ ᱨᱟᱪᱟ ᱥᱮᱫ ᱠᱟᱱ, ᱟᱭᱢᱟ ᱨᱚᱠᱚᱢ ᱠᱚ ᱵᱮᱯᱟᱨ ᱮᱫᱟ, ᱥᱟᱹᱨᱤ ᱫᱚ ᱥᱟᱹᱨᱤ, ᱠᱟᱹᱴᱤᱡ ᱠᱟᱹᱴᱤᱡ ᱠᱚᱲᱟ ᱜᱤᱫᱽᱨᱟᱹ᱾ ᱱᱚᱣᱟ ᱫᱚ ᱟᱹᱰᱤ ᱵᱟᱹᱲᱤᱡ ᱦᱩᱭᱩᱜᱚᱜ ᱠᱟᱱᱟ, ᱱᱚᱣᱟ ᱯᱮ ᱵᱚᱱᱫᱚ ᱞᱮᱠᱷᱟᱡ ᱫᱚ ᱟᱹᱰᱤ ᱱᱟᱯᱟᱭ ᱜᱮ ᱦᱩᱭᱩᱜᱼᱟ᱾ ᱡᱮᱭᱥᱮ ᱱᱤᱛᱚᱜ ᱡᱮᱭᱥᱮ ᱦᱩᱭᱩᱜ ᱠᱟᱱᱟ ᱢᱮᱞᱟ ᱴᱟᱺᱰᱤ ᱠᱚᱨᱮ ᱚᱠᱚᱭ ᱠᱚ ᱤᱫᱤᱭᱮᱫᱟ? ᱫᱤᱠᱩ ᱟᱭᱳ ᱦᱚᱲ ᱫᱚ ᱵᱟᱠᱚ ᱤᱫᱤᱭᱮᱫᱟ᱾ ᱦᱳᱭ᱾ ᱦᱚᱲ ᱟᱭᱳ ᱠᱚ ᱤᱫᱤᱭᱮᱫᱟ ᱠᱚ᱾ ᱟᱵᱚ ᱥᱟᱱᱛᱟᱲ ᱜᱮ᱾ ᱛᱚ ᱫᱤᱠᱩ ᱟᱭᱳ ᱛᱚ ᱵᱟᱠᱚ ᱤᱫᱤᱭᱮᱫᱟ ᱠᱚ᱾ ᱵᱟᱠᱚ ᱤᱫᱤᱭᱮᱫᱟ ᱥᱮ? ᱛᱚᱵᱮ ᱟᱫᱚ ᱛᱚ ᱩᱱᱤᱭᱟᱜ ᱫᱟᱵᱟ ᱡᱮᱭᱥᱮ ᱵᱚᱞᱮ ᱦᱚᱲ ᱟᱭᱳ ᱟᱢ ᱪᱟᱢ ᱤᱫᱤᱭᱟ ᱚᱸᱰᱮ? ᱦᱳᱭ᱾ ᱦᱟᱴ ᱢᱮᱞᱟ ᱟᱢ ᱫᱟᱹᱨᱩ ᱪᱤᱠᱟ ᱞᱟᱹᱜᱤᱫ ᱮᱢ ᱟᱹᱠᱷᱨᱤᱧᱟ? ᱡᱟᱦᱟᱸ ᱯᱚᱨᱚᱵᱽ ᱛᱮᱣᱦᱟᱨ ᱠᱚᱨᱮ ᱵᱚᱱ ᱪᱚᱰᱚᱨ ᱫᱟ, ᱛᱚ ᱪᱚᱰᱚᱨ ᱵᱷᱳᱨ ᱜᱮ ᱱᱚᱣᱟ ᱫᱚ ᱥᱤᱢᱤᱛ ᱦᱩᱭᱩᱜ ᱞᱟᱹᱠᱛᱤ ᱠᱟᱱᱟ᱾ ᱟᱨ ᱱᱚᱣᱟ ᱫᱚ ᱚᱲᱟᱜ ᱵᱷᱳᱨ ᱜᱮ ᱥᱤᱢᱤᱛ ᱞᱟᱹᱠᱛᱤ ᱛᱟᱦᱮᱸ ᱠᱟᱱᱟ᱾ ᱟᱨ ᱚᱲᱟᱜ ᱠᱷᱚᱱ ᱵᱟᱦᱨᱮ ᱡᱮᱥᱮ ᱵᱟᱝ ᱦᱟᱺᱰᱤ ᱯᱟᱹᱨᱣᱟᱹ ᱫᱚ ᱵᱚᱱᱫᱚ ᱞᱟᱹᱠᱛᱤ ᱠᱟᱱ ᱜᱮᱭᱟ? ᱵᱚᱱᱫᱚ ᱞᱟᱹᱠᱛᱤ ᱠᱟᱱ ᱜᱮᱭᱟ, ᱦᱮᱸ᱾ ᱪᱮᱫᱟᱜ ᱡᱮ ᱮᱱᱛᱮᱫ ᱠᱟᱹᱴᱤᱡ ᱠᱟᱹᱴᱤᱡ ᱠᱷᱚᱡ ᱠᱚ ᱧᱩᱭᱮᱫ ᱛᱟᱵᱚᱱᱟ ᱥᱮ᱾ ᱦᱮᱸ᱾ ᱦᱮᱸ, ᱟᱫᱚ ᱟᱞᱚ ᱠᱚ ᱧᱩᱭ ᱡᱮᱢᱚᱱ᱾ ᱱᱤᱛᱚᱜ ᱦᱟᱺᱰᱤ ᱯᱟᱹᱣᱨᱟᱹ ᱱᱤᱛᱚᱜ ᱯᱷᱩᱴᱵᱚᱞ ᱠᱷᱮᱞ ᱴᱟᱺᱰᱤ ᱨᱮᱠᱚ ᱧᱩᱭᱮᱫᱟ, ᱥᱮ ᱢᱮᱞᱟ ᱦᱟᱹᱴᱤᱭᱟᱹ ᱠᱚᱨᱮ ᱠᱚ ᱧᱩᱭᱮᱫᱟ, ᱜᱟᱹᱰᱤ ᱜᱷᱚᱲᱟ ᱠᱚ ᱪᱟᱹᱞᱩᱭᱮᱫᱟ, ᱜᱟᱹᱰᱤ ᱜᱷᱚᱲᱟ ᱱᱤᱛᱚᱜ ᱜᱟᱹᱰᱤ ᱜᱷᱚᱲᱟ ᱠᱚᱛᱮ ᱟᱭᱢᱟ ᱜᱚᱴᱮᱡ ᱠᱚ ᱛᱟᱹᱠᱤᱡ ᱟᱠᱟᱱᱟ, ᱵᱚᱱ ᱧᱮᱞᱮᱫ ᱠᱟᱱ ᱜᱮᱭᱟ ᱯᱮᱯᱟᱨ ᱠᱚᱨᱮ᱾ ᱤᱧ ᱦᱚᱸ ᱚᱱᱠᱟ ᱨᱤᱴᱟᱭᱟᱨ ᱦᱚᱲ ᱠᱟᱹᱱᱟᱹᱧ᱾ ᱯᱟᱹᱦᱤᱞ ᱫᱚ ᱯᱩᱞᱤᱥ ᱵᱤᱵᱷᱟᱜᱽ ᱨᱤᱧ ᱛᱟᱦᱮᱸ ᱠᱟᱱᱟ᱾ ᱟᱫᱚ ᱱᱚᱸᱰᱮᱧ ᱧᱮᱞ ᱠᱮᱫᱟ ᱱᱩᱠᱩᱣᱟᱜ ᱟᱹᱰᱤ ᱢᱚᱡᱽ ᱠᱚ ᱮᱦᱚᱵ ᱠᱟᱜᱼᱟ᱾ ᱟᱫᱚ ᱱᱩᱠᱩ ᱜᱚᱲᱚᱣᱟᱜ ᱜᱮ ᱥᱟᱱᱟ ᱠᱤᱫᱤᱧᱟ, ᱪᱮᱫᱟᱜ ᱟᱵᱚᱣᱟᱜ ᱦᱟᱺᱰᱤ ᱯᱟᱹᱨᱣᱟᱹ ᱛᱮ ᱵᱟᱹᱲᱤᱡ ᱦᱩᱭᱩᱜ ᱠᱟᱱ ᱜᱮᱭᱟ? ᱦᱮᱸ, ᱵᱟᱹᱲᱤᱡ ᱦᱩᱭᱩᱜ ᱠᱟᱱ ᱜᱮᱭᱟ᱾ ᱮᱱᱛᱮ ᱟᱫᱚ ᱦᱟᱴ ᱵᱟᱡᱟᱨ ᱠᱚ ᱤᱫᱤᱭᱮᱫᱟ, ᱩᱱᱠᱩ ᱯᱮ ᱵᱚᱱᱫᱚ ᱞᱮᱠᱚ ᱠᱷᱟᱡ ᱵᱷᱟᱹᱞᱤᱜ ᱜᱮᱭᱟ᱾ ᱦᱮᱸ᱾ ᱟᱨ ᱚᱱᱟ ᱠᱚᱨᱮ ᱠᱚ ᱧᱟᱢᱮᱫ ᱛᱮᱜᱮ ᱛᱚᱠᱚ ᱧᱩᱭᱮᱫᱟ᱾ ᱦᱮᱸ᱾ ᱵᱟᱠᱚ ᱧᱟᱢ ᱞᱮᱠᱷᱟᱡ ᱚᱠᱟ ᱨᱮᱠᱚ ᱥᱚᱢᱟᱡᱽ ᱦᱚᱭᱛᱳ ᱡᱤᱭᱚᱱ ᱢᱮᱱᱟᱜ ᱛᱟᱵᱚᱱᱟ, ᱟᱨ ᱡᱤᱭᱚᱱ ᱦᱚᱭᱛᱳ ᱥᱚᱢᱟᱡᱽ, ᱥᱚᱢᱟᱡᱽ ᱥᱟᱶᱛᱮ ᱡᱩᱲᱟᱹᱣ ᱛᱟᱦᱮᱸ ᱞᱮᱱᱠᱷᱟᱱ, ᱥᱟᱱᱛᱟᱲ ᱥᱚᱢᱟᱡᱽ ᱥᱟᱶᱛᱮᱢ ᱡᱩᱲᱟᱹᱣ ᱞᱮᱱᱠᱷᱟᱱ, ᱥᱟᱱᱛᱟᱲ ᱦᱚᱲ ᱦᱚᱯᱚᱱᱟᱜ ᱮᱠᱛᱟ ᱮᱠ ᱱᱚᱢᱵᱚᱨ ᱛᱟᱦᱮᱱᱟ᱾ ᱟᱨ ᱮᱠ ᱱᱚᱢᱵᱚᱨ ᱛᱟᱦᱮᱸ ᱞᱮᱱᱠᱷᱟᱱ ᱟᱵᱚᱨᱮᱱ ᱵᱟᱹᱦᱩ ᱵᱤᱴᱤ ᱦᱚᱯᱚᱱ ᱮᱨᱟ ᱫᱤᱠᱩ ᱭᱟ ᱟᱫᱟᱨ ᱠᱟᱥᱴ ᱵᱟᱠᱚ ᱟᱢ ᱫᱚᱢ ᱢᱮᱱᱟ, ᱜᱚ ᱵᱟᱵᱟ ᱫᱚᱢ ᱢᱮᱱᱟ, ᱢᱮᱞᱟᱭ ᱥᱮᱱ ᱟᱠᱟᱱ ᱛᱤᱧᱟᱹ, ᱦᱮᱸ ᱥᱮ ᱵᱟᱝ? ᱦᱮᱸ, ᱪᱤᱠᱟᱢ ᱵᱟᱲᱟᱭᱮᱫᱟ ᱧᱩᱭᱮᱫᱟᱭ ᱢᱮᱱᱛᱮ? ᱟᱫᱚ ᱚᱱᱟ ᱛᱮ ᱥᱟᱹᱨᱤ ᱢᱮᱞᱟ ᱴᱷᱮᱱ ᱠᱚ ᱪᱟᱞᱟᱜ ᱠᱟᱱ ᱜᱮᱭᱟ ᱜᱤᱫᱽᱨᱟᱹ ᱠᱚ, ᱟᱫᱚ ᱚᱱᱛᱮ ᱨᱮ ᱪᱮᱫ ᱪᱚᱠᱚ ᱪᱤᱠᱟᱹᱭ, ᱪᱮᱫ ᱪᱚ ᱵᱟᱝ, ᱚᱱᱟ ᱛᱚ ᱵᱟᱞᱮ ᱵᱩᱡᱽ ᱫᱟᱲᱮᱭᱟᱜᱼᱟ᱾ ᱱᱟᱥᱟ ᱫᱚ ᱱᱟᱥ ᱵᱚᱱᱟᱭ, ᱟᱨ ᱱᱟᱥᱟ ᱛᱮᱫᱚ ᱫᱷᱚᱱ ᱫᱟᱹᱣᱞᱟᱹᱛ ᱵᱟᱭ ᱛᱟᱦᱮᱱᱟ, ᱵᱟᱭ ᱛᱟᱦᱮᱸ ᱦᱚᱪᱚᱣᱟᱜᱼᱟ᱾ ᱱᱟ ᱡᱮ ᱜᱚ ᱵᱟᱵᱟᱭ ᱫᱤᱥᱟᱹ ᱠᱤᱱ, ᱱᱟ ᱡᱮ ᱚᱲᱟᱜ ᱫᱩᱣᱟᱹᱨᱮ ᱫᱤᱥᱟᱹᱭ, ᱪᱮᱫ ᱦᱚᱸ ᱵᱟᱝ᱾ ᱟᱫᱚ ᱵᱚᱞᱮ ᱦᱟᱺᱰᱤ ᱯᱟᱹᱣᱨᱟᱹ ᱫᱚ ᱱᱚᱣᱟ ᱫᱚ ᱵᱚᱱ ᱞᱮᱠᱷᱟᱡ ᱫᱚ ᱟᱹᱰᱤ ᱢᱚᱡᱽ ᱦᱩᱭᱩᱜᱼᱟ᱾ ᱚᱸᱰᱮ ᱪᱮᱫ ᱟᱢ ᱫᱚ ᱪᱮᱫ ᱨᱮ ᱠᱚᱢ ᱢᱮᱱᱟᱢᱟ, ᱪᱮᱫ ᱨᱮ ᱤᱭᱟᱹ ᱢᱮᱱᱟᱢᱟ? ᱟᱢ ᱵᱟᱵᱟ ᱦᱚᱲ ᱠᱚᱱᱴᱨᱳᱞ ᱢᱮᱱᱟᱜ ᱛᱚ, ᱵᱟᱵᱟ ᱦᱚᱲ ᱠᱚᱢ ᱡᱳᱨ ᱢᱮᱱᱟᱜ ᱛᱚᱵ ᱥᱮ ᱟᱭᱳ ᱦᱚᱲ ᱫᱚ ᱦᱟᱺᱰᱤ ᱟᱹᱠᱷᱨᱤᱧ ᱪᱟᱞᱟᱜ ᱠᱟᱱᱟ, ᱟᱢ ᱪᱤᱠᱟ ᱞᱟᱹᱜᱤᱫ ᱮᱢ ᱤᱫᱤᱭᱟ? ᱥᱟᱱᱛᱟᱲ ᱟᱵᱚ ᱜᱮ, ᱟᱭᱳ ᱦᱚᱲ ᱜᱮ, ᱟᱵᱚ ᱦᱚᱲ ᱜᱮ ᱤᱫᱤᱭᱮᱫᱟ, ᱟᱭᱳ ᱦᱚᱲ᱾ ᱦᱚᱲ ᱫᱤᱠᱩ ᱟᱭᱳ ᱫᱚᱠᱚ ᱤᱫᱤᱭᱮᱫᱟ, ᱵᱟᱠᱚ ᱛᱚ ᱱᱚᱣᱟ ᱨᱮᱫᱚ ᱵᱟᱵᱟ ᱦᱚᱲᱟᱜ ᱜᱮ ᱫᱳᱥ ᱢᱮᱱᱟᱜᱼᱟ᱾ ᱚᱱᱟ ᱜᱮᱛᱚᱧ ᱢᱮᱱᱫᱟ, ᱵᱟᱵᱟ ᱦᱚᱲᱟᱜ ᱠᱚᱢ ᱜᱟᱞᱢᱟᱨᱟᱣ ᱫᱚ ᱴᱷᱤᱠ ᱜᱮᱭᱟ, ᱦᱟᱺᱰᱤ ᱯᱟᱹᱨᱣᱟᱹ ᱫᱚ ᱵᱚᱱᱫᱚ ᱞᱮᱱ ᱠᱷᱟᱡ ᱜᱮ᱾ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱤᱧ ᱦᱮᱡ ᱟᱠᱟᱱᱟ, ᱱᱚᱣᱟ ᱫᱚ ᱫᱷᱟᱱᱵᱟᱫᱽ ᱡᱮᱞᱟ ᱨᱮᱱᱟᱜ ᱯᱩᱨᱩᱴᱩᱱᱰᱤ ᱯᱨᱚᱠᱷᱚᱸᱰ ᱨᱮᱱᱟᱜ ᱱᱚᱣᱟ ᱛᱟᱞᱵᱚᱦᱟᱞ ᱟᱛᱳ ᱠᱟᱱᱟ᱾ ᱛᱚ ᱱᱚᱰᱮ ᱱᱚᱜᱼᱚᱭ ᱯᱮ ᱧᱮᱞ ᱮᱫᱟ, ᱵᱮᱱᱟᱨ ᱨᱮ ᱚᱞ ᱢᱮᱱᱟᱜᱼᱟ ᱡᱮ ᱱᱟᱥᱟ ᱢᱩᱠᱛᱤ ᱚᱵᱷᱤᱭᱟᱱ, ᱥᱚᱱᱚᱛ ᱥᱟᱱᱛᱟᱞ ᱥᱚᱢᱟᱡᱽ ᱯᱩᱨᱩᱴᱩᱱᱰᱤ ᱯᱨᱚᱠᱷᱚᱸᱰ ᱠᱚᱢᱤᱴᱤ ᱫᱷᱟᱱᱵᱟᱫᱽ᱾ ᱱᱚᱛᱮ ᱠᱷᱚᱱ ᱱᱟᱥᱟ ᱢᱩᱠᱛᱤ ᱚᱵᱷᱤᱭᱟᱱ ᱠᱚ ᱪᱟᱹᱞᱩᱭᱮᱫᱟ, ᱢᱟᱱᱮ ᱦᱟᱺᱰᱤ ᱯᱟᱹᱨᱣᱟᱹ ᱢᱟᱱᱮ ᱪᱟᱵᱟ ᱚᱵᱷᱤᱭᱟᱱ ᱥᱮ ᱵᱚᱱᱫᱚ ᱚᱵᱷᱤᱭᱟᱱ ᱠᱚ ᱪᱟᱹᱞᱩᱭᱮᱫᱟ᱾ ᱛᱚ ᱟᱹᱰᱤ ᱵᱮᱥ ᱜᱮ, ᱪᱮᱫᱟᱜ ᱥᱮ ᱦᱟᱺᱰᱤ ᱯᱟᱹᱨᱣᱟᱹ ᱛᱮ ᱟᱵᱚ ᱥᱚᱢᱟᱡᱽ ᱨᱮ ᱟᱹᱰᱤᱜᱟᱱ ᱵᱟᱹᱲᱤᱡ ᱦᱩᱭᱩᱜ ᱠᱟᱱᱟ, ᱵᱟᱰᱟᱭ ᱜᱮᱭᱟᱵᱚᱱ ᱡᱚᱛᱚ ᱠᱚ᱾ ᱱᱤᱛᱚᱜ ᱡᱮᱥᱮ ᱯᱷᱩᱴᱵᱚᱞ ᱠᱷᱮᱞ ᱴᱟᱺᱰᱤ ᱨᱮ ᱥᱮ ᱡᱟᱛᱨᱟ ᱴᱟᱺᱰᱤ ᱨᱮᱠᱚ ᱟᱹᱠᱷᱨᱤᱧ ᱮᱫᱟ, ᱚᱱᱟ ᱤᱭᱟᱹᱛᱮ ᱱᱤᱛᱚᱜ ᱢᱟᱱᱮ ᱚᱲᱟᱜ ᱚᱲᱟᱜ ᱨᱮ ᱢᱟᱱᱮ ᱠᱚᱲᱟ ᱜᱤᱫᱽᱨᱟᱹ ᱠᱚ ᱢᱟᱛᱟᱞ ᱠᱚ ᱵᱮᱱᱟᱣ ᱪᱟᱵᱟᱣ ᱠᱟᱱᱟ᱾ ᱚᱱᱟ ᱠᱷᱟᱹᱛᱤᱨ ᱛᱮ ᱠᱚᱢ ᱩᱢᱮᱨ ᱨᱮᱜᱮ ᱩᱱᱠᱩ ᱠᱚ ᱵᱟᱹᱲᱤᱡᱚᱜ ᱠᱟᱱᱟ ᱥᱮ ᱟᱨᱦᱚᱸ ᱮᱠᱥᱤᱰᱮᱱᱴ ᱠᱟᱛᱮ ᱟᱨᱦᱚᱸ ᱠᱚ ᱵᱟᱹᱲᱤᱡᱚᱜ ᱠᱟᱱᱟ᱾ ᱟᱨ ᱚᱥᱟᱱᱛᱤ ᱯᱷᱮᱞᱟᱜ ᱠᱟᱱᱟ ᱚᱱᱟ ᱯᱚᱨᱤᱵᱟᱨ ᱨᱮ, ᱜᱤᱫᱽᱨᱟᱹ ᱠᱚ ᱚᱞ ᱯᱟᱲᱦᱟᱣ ᱵᱟᱠᱚ ᱚᱞ ᱯᱟᱲᱦᱟᱣ ᱦᱚᱪᱚᱭᱮᱫ ᱠᱚ᱾ ᱛᱚ ᱟᱹᱰᱤᱜᱟᱱ ᱥᱚᱢᱚᱥᱥᱟ ᱢᱮᱱᱟᱜᱼᱟ᱾ ᱛᱚ ᱚᱱᱟ ᱠᱚ ᱵᱟᱵᱚᱫ ᱛᱮᱜᱮ ᱵᱚᱱ ᱜᱟᱞᱢᱟᱨᱟᱣᱟ᱾ ᱟᱨ ᱥᱟᱶᱛᱮ ᱱᱚᱣᱟ ᱱᱟᱥᱟ ᱢᱩᱠᱛᱤ ᱚᱵᱷᱤᱭᱟᱱ ᱛᱤᱥ ᱠᱷᱚᱱ ᱠᱚ ᱪᱟᱞᱟᱣ ᱮᱫᱟ ᱟᱨ ᱪᱮᱫᱟᱜ ᱠᱚ ᱪᱟᱞᱟᱣ ᱮᱫᱟ ᱟᱨ ᱛᱤᱱᱟᱹᱜ ᱤᱯᱷᱮᱠᱴ ᱯᱟᱲᱟᱜ ᱠᱟᱱᱟ ᱥᱚᱢᱟᱡᱽ ᱨᱮ, ᱚᱱᱟ ᱠᱚ ᱵᱟᱵᱚᱫ ᱛᱮᱵᱚᱱ ᱜᱟᱞᱢᱟᱨᱟᱣᱟ᱾ ᱛᱚ ᱱᱚᱰᱮ ᱢᱮᱱᱟᱭ, ᱱᱩᱭ ᱵᱚᱱ ᱠᱩᱞᱤᱭᱮᱭᱟ᱾ ᱛᱚ ᱯᱟᱹᱦᱤᱞ ᱟᱢᱟᱜ ᱩᱯᱨᱩᱢ ᱞᱟᱹᱭ ᱢᱮᱥᱮ᱾ ᱤᱧᱟᱹᱜ ᱧᱩᱛᱩᱢ ᱫᱚ ᱥᱚᱱᱫᱤᱯ ᱦᱟᱸᱥᱫᱟ, ᱯᱩᱨᱵᱤ ᱴᱩᱱᱰᱤ ᱥᱚᱱᱚᱛ ᱥᱟᱱᱛᱟᱞ ᱥᱚᱢᱟᱡᱽ ᱯᱨᱚᱠᱷᱚᱸᱰ ᱚᱫᱷᱭᱚᱠᱥ᱾ ᱛᱚ ᱱᱚᱣᱟ ᱡᱟᱦᱟᱸ ᱱᱟᱥᱟ ᱢᱩᱠᱛᱤ ᱚᱵᱷᱤᱭᱟᱱ ᱱᱚᱣᱟ ᱪᱟᱞᱟᱜ ᱠᱟᱱᱟ, ᱱᱚᱣᱟ ᱫᱚ ᱛᱤᱥ ᱠᱷᱚᱱᱟᱜ ᱪᱟᱞᱟᱜ ᱠᱟᱱᱟ? ᱱᱚᱣᱟ ᱫᱚ ᱟᱞᱮ 1 ᱥᱟᱞ ᱠᱷᱚᱱᱞᱮ ᱪᱟᱞᱟᱣ ᱮᱫᱟ, ᱯᱤᱪᱷᱞᱮ 1 ᱥᱟᱞ ᱠᱷᱚᱱᱟᱜ ᱠᱚᱱᱴᱤᱱᱤᱭᱩ ᱪᱟᱞᱟᱣ ᱤᱫᱤᱜ ᱠᱟᱱᱟ᱾ ᱟᱫᱚ ᱱᱤᱛᱚᱜ ᱫᱚ ᱟᱛᱳ ᱟᱛᱳ ᱞᱮ ᱪᱟᱞᱟᱣ ᱮᱫᱟ᱾ ᱯᱟᱦᱞᱮ ᱫᱚ ᱢᱤᱫᱴᱮᱱ ᱫᱩᱲᱩᱵ ᱠᱟᱛᱮ ᱞᱮ ᱜᱟᱞᱢᱟᱨᱟᱜ ᱠᱟᱱ ᱛᱟᱦᱮᱱᱟ, ᱱᱚᱣᱟ ᱵᱟᱨᱮ ᱛᱮᱞᱮ ᱪᱤᱱᱛᱟᱹᱭᱮᱫ ᱠᱟᱱ ᱛᱟᱦᱮᱱᱟ᱾ ᱟᱨ ᱱᱚᱣᱟ ᱯᱩᱨᱵᱤ ᱴᱩᱱᱰᱤ ᱨᱮᱱ ᱛᱤᱱᱟᱹᱜ ᱢᱟᱹᱡᱷᱤ ᱯᱟᱨᱟᱱᱤᱠ ᱥᱟᱶᱛᱮ ᱫᱩᱲᱩᱵ ᱠᱟᱛᱮ ᱞᱮ ᱞᱟᱦᱟ ᱫᱚ ᱞᱮ ᱪᱟᱹᱞᱩᱭᱮᱫ ᱠᱟᱱ ᱛᱟᱦᱮᱱᱟ, ᱢᱤᱫ ᱴᱷᱮᱱ ᱢᱟᱹᱦᱱᱟᱹ ᱨᱮ ᱢᱤᱫ ᱫᱚᱢ ᱞᱮ ᱫᱩᱲᱩᱵ ᱠᱟᱛᱮ ᱥᱟᱞ ᱞᱮ ᱜᱟᱞᱢᱟᱨᱟᱜ ᱠᱟᱱ ᱛᱟᱦᱮᱱᱟ᱾ ᱢᱮᱱᱠᱷᱟᱱ ᱱᱤᱛᱚᱜ ᱫᱚ ᱟᱞᱮ ᱞᱮ ᱢᱮᱱᱫᱟ ᱠᱤ ᱟᱛᱳ ᱟᱛᱳ ᱪᱟᱞᱟᱣ ᱠᱟᱛᱮ ᱱᱟᱥᱟ ᱢᱩᱠᱛᱤ ᱚᱵᱷᱤᱭᱟᱱ ᱵᱚᱱ ᱪᱟᱞᱟᱣᱟ, ᱛᱟᱠᱤ ᱟᱛᱳ ᱨᱮᱱ ᱦᱚᱲ ᱱᱚᱣᱟ ᱠᱚ ᱡᱮᱢᱚᱱ ᱠᱚ ᱵᱩᱡᱽ ᱫᱟᱲᱮᱭᱟᱜ ᱢᱟ᱾ ᱟᱨ ᱱᱚᱣᱟ ᱱᱟᱥᱟ ᱛᱮ ᱱᱤᱛᱚᱜ ᱛᱤᱱᱟᱹᱜ ᱱᱩᱠᱥᱟᱱ ᱦᱩᱭᱩᱜ ᱠᱟᱱᱟ ᱟᱵᱚᱣᱟᱜ ᱥᱚᱢᱟᱡᱽ ᱨᱮ, ᱱᱟᱥᱟ ᱨᱮᱜᱮ ᱱᱤᱛᱚᱜ ᱵᱩᱡᱷᱟᱹᱜ ᱠᱟᱱᱟ ᱡᱮ 50% ᱠᱷᱚᱱ ᱡᱟᱹᱥᱛᱤ ᱟᱵᱚᱨᱮᱱ ᱦᱚᱲ ᱠᱚ ᱵᱤᱞᱩᱯᱛ ᱟᱠᱟᱱᱟ᱾ ᱟᱫᱚ ᱱᱚᱣᱟ ᱠᱷᱚᱱ, ᱱᱟᱥᱟ ᱠᱷᱚᱱ ᱪᱤᱠᱟᱹᱛᱮ ᱱᱩᱠᱩ ᱠᱚ ᱢᱩᱠᱛᱚᱜᱼᱟ, ᱱᱚᱣᱟ ᱤᱭᱟᱹ ᱛᱮᱜᱮ ᱚᱵᱷᱤᱭᱟᱱ ᱪᱟᱞᱟᱣ ᱦᱩᱭᱩᱜ ᱠᱟᱱᱟ, ᱛᱟᱠᱤ ᱩᱱᱠᱩ ᱠᱚ ᱵᱩᱡᱷᱟᱹᱣ ᱧᱟᱢ ᱢᱟ ᱱᱚᱝᱠᱟ ᱚᱵᱷᱤᱭᱟᱱ ᱪᱟᱞᱟᱣ ᱞᱮᱠᱷᱟᱱ ᱡᱮ ᱵᱚᱞᱮ ᱱᱟᱥᱟ ᱫᱚ ᱢᱤᱫᱴᱮᱱ ᱵᱟᱹᱲᱤᱡ ᱡᱤᱱᱤᱥ ᱠᱟᱱᱟ, ᱯᱚᱨᱤᱵᱟᱨ ᱨᱮ, ᱥᱚᱢᱟᱡᱽ ᱨᱮ ᱢᱤᱫᱴᱮᱱ ᱟᱹᱰᱤ ᱢᱟᱨᱟᱝ ᱫᱩᱥᱯᱨᱚᱵᱷᱟᱵᱽ ᱯᱟᱲᱟᱜ ᱠᱟᱱᱟ᱾ ᱚᱱᱟ ᱤᱭᱟᱹᱛᱮ ᱟᱞᱮ ᱫᱚ ᱱᱚᱜᱼᱚᱭ ᱱᱤᱛᱚᱜ ᱱᱟᱥᱟ ᱢᱩᱠᱛᱤ ᱚᱵᱷᱤᱭᱟᱱ ᱞᱮ ᱪᱟᱞᱟᱣ ᱮᱫᱟ᱾ ᱟᱨ ᱱᱚᱣᱟ ᱫᱚ ᱡᱟᱵ ᱛᱟᱠ ᱱᱟᱥᱟ ᱢᱟᱱᱮ ᱵᱟᱝ ᱤᱭᱟᱹᱜᱼᱟ, ᱵᱟᱦᱨᱮ ᱨᱮ ᱠᱤᱨᱤᱧ ᱟᱹᱠᱷᱨᱤᱧ ᱡᱟᱵ ᱛᱟᱠ ᱵᱟᱝ ᱠᱷᱟᱛᱚᱢᱚᱜᱼᱟ, ᱛᱟᱵ ᱛᱟᱠ ᱟᱞᱮ ᱫᱚ ᱠᱚᱱᱴᱤᱱᱤᱭᱩ ᱱᱚᱣᱟ ᱫᱚ ᱪᱟᱞᱟᱣ ᱛᱮᱜᱮ ᱞᱮ ᱛᱟᱦᱮᱱᱟ᱾ ᱟᱨ ᱟᱵᱚᱣᱟᱜ ᱥᱚᱢᱟᱡᱽ ᱱᱚᱝᱠᱟ ᱠᱟᱛᱮ ᱜᱮ ᱟᱞᱮ ᱫᱚ ᱵᱟᱧᱪᱟᱣ ᱞᱟᱹᱜᱤᱫ ᱞᱮ ᱪᱷᱩᱴᱟᱹᱣ ᱟᱠᱟᱱᱟ᱾ ᱟᱫᱚ ᱥᱚᱢᱟᱡᱽ ᱪᱮᱛᱟᱱ ᱨᱮ ᱛᱤᱱᱟᱹᱜ ᱤᱯᱷᱮᱠᱴ ᱯᱟᱲᱟᱜ ᱠᱟᱱᱟ ᱱᱚᱣᱟ ᱡᱚᱠᱷᱚᱱ ᱯᱮ ᱪᱟᱞᱟᱣ ᱮᱫᱟ ᱱᱟᱥᱟ ᱢᱩᱠᱛᱤ ᱚᱵᱷᱤᱭᱟᱱ? ᱛᱚ ᱥᱚᱢᱟᱡᱽ ᱨᱮᱱ ᱦᱚᱲ ᱛᱤᱱᱟᱹᱜ ᱠᱚ ᱮᱠᱥᱮᱯᱴ ᱮᱫᱟ ᱡᱮ ᱦᱟᱺᱰᱤ ᱯᱟᱹᱨᱣᱟᱹ ᱵᱟᱵᱚᱱ ᱪᱟᱞᱟᱣᱟ? ᱪᱮᱫᱟᱜ ᱥᱮ ᱟᱵᱚ ᱥᱚᱢᱟᱡᱽ ᱨᱮᱢᱟ ᱥᱮᱫᱟᱭ ᱠᱷᱚᱱ ᱜᱮ ᱢᱮᱱᱟᱜ ᱜᱮᱭᱟ, ᱪᱚᱰᱚᱨ ᱨᱮᱵᱚᱱ ᱵᱮᱵᱚᱦᱟᱨ ᱮᱫᱟ, ᱟᱨᱦᱚᱸ ᱟᱹᱰᱤᱜᱟᱱ ᱡᱟᱦᱟᱸ ᱟᱵᱚᱣᱟᱜ ᱯᱚᱨᱚᱵᱽ ᱯᱚᱨᱵᱟᱥ ᱟᱨ ᱵᱟᱯᱞᱟ ᱵᱤᱦᱟᱹ ᱨᱮᱵᱚᱱ ᱵᱮᱵᱚᱦᱟᱨ ᱮᱫᱟ, ᱵᱷᱟᱸᱰᱟᱱ ᱠᱚᱨᱮ᱾ ᱛᱚ ᱛᱤᱱᱟᱹᱜ ᱢᱟᱱᱮ ᱠᱚ ᱱᱚᱣᱟ ᱛᱮᱠᱚ ᱯᱨᱚᱵᱷᱟᱵᱽ ᱯᱟᱲᱟᱜ ᱠᱟᱱᱟ, ᱛᱤᱱᱟᱹᱜ ᱠᱚ ᱢᱮᱱᱮᱫ, ᱪᱮᱫ ᱞᱮᱠᱟ ᱦᱚᱲ ᱠᱚ ᱢᱮᱱᱮᱫᱼᱟ ᱡᱮ ᱱᱚᱣᱟ ᱵᱟᱹᱜᱤᱭᱟᱠᱚ? ᱱᱚᱣᱟ ᱫᱚ ᱧᱮᱞ ᱢᱮ, ᱡᱮᱭᱥᱮ ᱯᱚᱨᱚᱵᱽ ᱛᱮᱣᱦᱟᱨ ᱨᱮ ᱪᱚᱰᱚᱨ ᱠᱚ ᱪᱟᱞᱟᱜ ᱠᱟᱱᱟ, ᱪᱚᱰᱚᱨ ᱵᱷᱳᱨ ᱜᱮ ᱱᱚᱣᱟ ᱫᱚ ᱥᱤᱢᱤᱛ ᱛᱟᱦᱮᱱ ᱫᱚᱨᱠᱟᱨ ᱠᱟᱱᱟ᱾ ᱴᱷᱤᱠ ᱜᱮᱭᱟ, ᱦᱟᱺᱰᱤ ᱯᱟᱹᱣᱨᱟᱹ ᱪᱚᱰᱚᱨ ᱵᱷᱳᱨ ᱜᱮ ᱥᱤᱢᱤᱛ ᱫᱚᱨᱠᱟᱨ ᱛᱟᱦᱮᱱ ᱠᱟᱱᱟ, ᱡᱟᱦᱟᱸ ᱛᱤᱱᱟᱹᱜ ᱞᱟᱹᱠᱛᱤᱜ ᱠᱟᱱᱟ, ᱚᱲᱟᱜ ᱨᱮᱜᱮ ᱥᱮ ᱵᱟᱯᱞᱟ ᱵᱤᱦᱟᱹ ᱠᱚᱨᱮ ᱵᱚᱱ ᱪᱚᱰᱚᱨ ᱮᱫᱟ ᱥᱮ ᱡᱟᱦᱟᱱ ᱯᱚᱨᱚᱵᱽ ᱛᱮᱣᱦᱟᱨ ᱠᱚᱨᱮ ᱵᱚᱱ ᱪᱚᱰᱚᱨ ᱮᱫᱟ, ᱛᱚ ᱪᱚᱰᱚᱨ ᱵᱷᱳᱨ ᱜᱮ ᱱᱚᱣᱟ ᱫᱚ ᱥᱤᱢᱤᱛ ᱦᱩᱭᱩᱜ ᱞᱟᱹᱠᱛᱤ ᱠᱟᱱᱟ᱾ ᱟᱨ ᱱᱚᱣᱟ ᱫᱚ ᱚᱲᱟᱜ ᱵᱷᱳᱨ ᱜᱮ ᱥᱤᱢᱤᱛ ᱞᱟᱹᱠᱛᱤ ᱛᱟᱦᱮᱸ ᱠᱟᱱᱟ᱾ ᱟᱨ ᱚᱲᱟᱜ ᱠᱷᱚᱱ ᱵᱟᱦᱨᱮ ᱡᱮᱭᱥᱮ ᱵᱟᱝ ᱦᱩᱭᱩᱜ, ᱡᱮᱭᱥᱮ ᱱᱤᱛᱚᱜ ᱯᱷᱩᱴᱵᱚᱞ ᱠᱷᱮᱞ ᱴᱟᱺᱰᱤ ᱨᱮ ᱦᱩᱭᱱᱟ, ᱢᱮᱞᱟ ᱨᱮ ᱦᱩᱭᱱᱟ, ᱡᱟᱛᱨᱟ ᱴᱟᱺᱰᱤ ᱨᱮ ᱦᱩᱭᱱᱟ, ᱦᱟᱹᱴᱤᱭᱟᱹ ᱠᱚᱨᱮ ᱦᱩᱭᱱᱟ, ᱱᱚᱣᱟ ᱡᱮ ᱱᱤᱛᱚᱜ ᱵᱚᱦᱩᱛ ᱵᱟᱲᱮ ᱯᱟᱭᱢᱟᱱᱮ ᱛᱮ ᱯᱨᱚᱪᱚᱞᱚᱱᱚᱜ ᱠᱟᱱᱟ ᱥᱮ, ᱱᱚᱜᱼᱚ ᱱᱚᱣᱟ ᱜᱮ ᱢᱤᱫᱴᱮᱱ ᱥᱚᱢᱟᱡᱽ ᱨᱮ ᱵᱚᱦᱩᱛ ᱵᱟᱲᱟ ᱫᱩᱥᱯᱨᱚᱵᱷᱟᱵᱽ ᱯᱟᱲᱟᱜ ᱠᱟᱱᱟ᱾ ᱱᱤᱛᱚᱜ ᱦᱟᱺᱰᱤ ᱯᱟᱹᱣᱨᱟᱹ ᱱᱤᱛᱚᱜ ᱯᱷᱩᱴᱵᱚᱞ ᱠᱷᱮᱞ ᱴᱟᱺᱰᱤ ᱨᱮᱠᱚ ᱧᱩᱭᱮᱫᱟ ᱥᱮ ᱢᱮᱞᱟ ᱦᱟᱹᱴᱤᱭᱟᱹ ᱠᱚᱨᱮ ᱠᱚ ᱧᱩᱭᱮᱫᱟ, ᱜᱟᱹᱰᱤ ᱜᱷᱚᱲᱟ ᱠᱚ ᱪᱟᱹᱞᱩᱭᱮᱫᱟ, ᱜᱟᱹᱰᱤ ᱜᱷᱚᱲᱟ ᱱᱤᱛᱚᱜ ᱜᱟᱹᱰᱤ ᱜᱷᱚᱲᱟ ᱠᱚᱛᱮ ᱟᱭᱢᱟ ᱜᱚᱴᱮᱡ ᱠᱚ ᱛᱟᱹᱠᱤᱡ ᱟᱠᱟᱱᱟ, ᱵᱚᱱ ᱧᱮᱞᱮᱫ ᱠᱟᱱ ᱜᱮᱭᱟ ᱯᱮᱯᱟᱨ ᱠᱚᱨᱮ ᱟᱭᱢᱟ ᱜᱚᱴᱮᱡ᱾ ᱛᱚ ᱱᱚᱜᱼᱚ ᱱᱚᱣᱟ ᱠᱚ ᱜᱷᱚᱴᱱᱟ ᱜᱷᱟᱴᱟᱜ ᱠᱟᱱᱟ, ᱛᱚ ᱱᱚᱣᱟ ᱠᱚ ᱵᱚᱦᱩᱛ ᱵᱩᱨᱟ ᱟᱥᱟᱨ ᱯᱟᱲᱟᱜ ᱠᱟᱱᱟ ᱥᱚᱢᱟᱡᱽ ᱨᱮ᱾ ᱟᱨ ᱱᱚᱜᱼᱚ ᱱᱚᱣᱟ ᱠᱷᱟᱹᱛᱤᱨ ᱛᱮᱜᱮ ᱟᱞᱮ ᱫᱚᱞᱮ ᱪᱤᱱᱛᱟᱹᱱ ᱢᱟᱱᱛᱷᱟᱱ ᱫᱟ ᱡᱮ ᱟᱵᱚᱣᱟᱜ ᱥᱚᱢᱟᱡᱽ ᱨᱮ ᱱᱤᱛ ᱦᱚᱸ ᱢᱚᱛᱞᱚᱵ ᱡᱟᱜᱽᱨᱩᱠᱛᱟ ᱨᱮᱭᱟᱜ ᱠᱟᱹᱢᱤ ᱢᱮᱱᱟᱜᱼᱟ᱾ ᱟᱨ ᱚᱱᱟ ᱠᱷᱟᱹᱛᱤᱨ ᱛᱮᱜᱮ ᱱᱤᱛᱚᱜ ᱫᱚ ᱟᱵᱚ ᱦᱚᱲ ᱢᱟᱱᱮ ᱰᱟᱢᱟᱰᱳᱞ ᱪᱟᱵᱟᱣ ᱟᱠᱟᱱ ᱛᱟᱵᱚᱱᱟ ᱟᱵᱚᱣᱟᱜ ᱵᱮᱵᱚᱥᱛᱷᱟ᱾ ᱟᱫᱚ ᱚᱱᱟ ᱵᱮᱵᱚᱥᱛᱷᱟ ᱥᱩᱫᱷᱟᱹᱨ ᱞᱟᱹᱜᱤᱫ ᱛᱮᱜᱮ ᱱᱤᱛᱚᱜ ᱟᱞᱮ ᱞᱮ ᱪᱷᱩᱴᱟᱹᱣ ᱟᱠᱟᱱᱟ᱾ ᱟᱨ ᱱᱚᱣᱟ ᱫᱚ ᱱᱤᱨᱚᱱᱛᱚᱨ ᱜᱮ ᱱᱤᱛᱚᱜ ᱫᱚ ᱪᱷᱳᱴᱮ ᱢᱳᱴᱮ ᱯᱟᱭᱢᱟᱱᱮ ᱛᱮ ᱟᱛᱳ ᱨᱮ ᱪᱟᱞᱟᱣ ᱠᱟᱛᱮ ᱡᱟᱜᱽᱨᱩᱛ ᱦᱩᱭᱩᱜ ᱠᱟᱱᱟ᱾ ᱟᱱᱮ ᱣᱟᱞᱟ ᱥᱚᱢᱚᱭ ᱨᱮ ᱵᱟᱲᱮ ᱯᱟᱭᱢᱟᱱᱮ ᱯᱮ ᱱᱚᱣᱟ ᱞᱟᱹᱜᱤᱫ ᱛᱮ ᱢᱤᱫᱴᱮᱱ ᱟᱱᱫᱳᱞᱚᱱ ᱪᱷᱟᱲᱟᱣ ᱦᱩᱭᱩᱜᱼᱟ, ᱡᱮ ᱱᱚᱣᱟ ᱫᱚ ᱮᱠᱫᱚᱢ ᱱᱟᱥᱟ ᱫᱚ ᱢᱩᱠᱛᱤ ᱵᱚᱦᱩᱛ ᱡᱚᱨᱩᱨᱤ ᱠᱟᱱᱟ ᱟᱵᱚᱣᱟᱜ ᱥᱚᱢᱟᱡᱽ ᱨᱮ᱾ ᱚᱱᱟ ᱞᱟᱹᱜᱤᱫ ᱛᱮᱜᱮ ᱟᱞᱮ ᱠᱩᱨᱩᱢᱩᱴᱩ ᱨᱮ ᱢᱮᱱᱟᱜ ᱞᱮᱭᱟ᱾ ᱱᱤᱛᱚᱜ ᱫᱚ ᱪᱷᱳᱴᱮ ᱪᱷᱳᱴᱮ ᱯᱟᱭᱢᱟᱱᱮ ᱯᱮ ᱪᱟᱹᱞᱩ ᱦᱩᱭᱩᱜ ᱠᱟᱱᱟ, ᱟᱱᱮ ᱣᱟᱞᱟ ᱥᱚᱢᱚᱭ ᱨᱮ ᱵᱚᱦᱩᱛ ᱵᱟᱲᱟ ᱯᱟᱭᱢᱟᱱᱮ ᱛᱮ ᱦᱩᱭᱩᱜᱼᱟ᱾ ᱥᱟᱨᱦᱟᱣ ᱜᱮ᱾ ᱛᱚ ᱱᱚᱰᱮ ᱟᱨᱦᱚᱸ ᱢᱮᱱᱟᱭᱟ, ᱢᱟᱥᱮ ᱟᱢᱟᱜ ᱩᱯᱨᱩᱢ ᱞᱟᱹᱭ ᱛᱟᱵᱚᱱ᱾ ᱤᱧ ᱫᱚ ᱴᱮᱥᱨᱟ ᱨᱮᱱ ᱠᱟᱹᱱᱟᱹᱧ᱾ ᱟᱪᱪᱷᱟ, ᱟᱫᱚ ᱟᱢ ᱫᱚ ᱛᱤᱥ ᱠᱷᱚᱱ ᱡᱚᱯᱲᱟᱣ ᱢᱮᱱᱟᱢᱟ ᱱᱚᱣᱟ ᱨᱮ? ᱤᱧ ᱫᱚ ᱛᱷᱚᱲᱟ ᱥᱩᱨ ᱫᱤᱱ ᱢᱟᱪᱷᱟ ᱜᱤᱧ ᱡᱚᱯᱲᱟᱣ ᱟᱠᱟᱱᱟ, ᱞᱟᱦᱟ ᱫᱚ ᱡᱚᱯᱲᱟᱣ ᱫᱚ ᱵᱟᱹᱧ ᱛᱟᱦᱮᱸ ᱠᱟᱱᱟ᱾ ᱤᱧ ᱦᱚᱸ ᱱᱚᱝᱠᱟ ᱨᱤᱴᱟᱭᱟᱨ ᱦᱚᱲ ᱠᱟᱹᱱᱟᱹᱧ᱾ ᱯᱟᱹᱦᱤᱞ ᱫᱚ ᱯᱩᱞᱤᱥ ᱵᱤᱵᱷᱟᱜᱽ ᱨᱤᱧ ᱛᱟᱦᱮᱸ ᱠᱟᱱᱟ᱾ ᱟᱫᱚ ᱱᱚᱸᱰᱮᱧ ᱧᱮᱞ ᱠᱮᱫᱟ ᱱᱩᱠᱩᱣᱟᱜ ᱟᱹᱰᱤ ᱢᱚᱡᱽ ᱠᱚ ᱮᱦᱚᱵ ᱠᱟᱜᱼᱟ᱾ ᱟᱫᱚ ᱱᱩᱠᱩ ᱜᱚᱲᱚ ᱜᱮ ᱥᱟᱱᱟ ᱠᱤᱫᱤᱧᱟ, ᱪᱮᱫᱟᱜ ᱟᱵᱚᱣᱟᱜ ᱥᱚᱢᱟᱡᱽ ᱱᱤᱛᱚᱜ ᱫᱚ ᱰᱟᱢᱟᱰᱳᱞ ᱪᱟᱞᱟᱜ ᱠᱟᱱᱟ᱾ ᱡᱩᱫᱤ ᱵᱟᱹᱧ ᱜᱚᱲᱚᱜ ᱠᱟᱱᱟ ᱛᱚᱵᱮ ᱚᱱᱟ ᱦᱚᱸ ᱵᱟᱝ ᱡᱩᱛᱩᱜ ᱠᱟᱱᱟ᱾ ᱵᱟᱠᱷᱟᱡ ᱪᱮᱫ ᱫᱚᱨᱠᱟᱨ ᱤᱧ ᱫᱚ ᱛᱟᱦᱮᱸ ᱠᱟᱱ ᱛᱤᱧᱟᱹ, ᱥᱟᱨᱟ ᱯᱮᱱᱥᱚᱱᱤᱧ ᱧᱟᱢ ᱫᱟᱹᱧ, ᱡᱚᱢ ᱫᱟᱹᱧ, ᱜᱤᱛᱤᱡ ᱠᱚᱜ ᱟᱹᱧ, ᱛᱟᱦᱮᱸ ᱠᱚᱜ ᱟᱹᱧ᱾ ᱢᱮᱱᱠᱷᱟᱱ ᱤᱧᱟᱹᱜ ᱥᱚᱢᱟᱡᱽ ᱨᱮᱭᱟᱜ ᱫᱩᱠ ᱢᱮᱱᱟᱜ ᱛᱤᱧᱟᱹ, ᱫᱚᱨᱚᱫ ᱢᱮᱱᱟᱜ ᱛᱤᱧᱟᱹ, ᱚᱱᱟ ᱛᱮᱧ ᱡᱚᱯᱲᱟᱣ ᱢᱤᱱᱟᱹᱧᱟ᱾ ᱱᱤᱭᱟᱹ ᱜᱮ ᱤᱧᱟᱹᱜ ᱠᱟᱛᱷᱟ ᱫᱚ, ᱨᱚᱲ ᱨᱮᱭᱟᱜ ᱫᱚ᱾ ᱢᱟᱥᱮ ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱫᱚ ᱢᱤᱱᱥᱟᱵ ᱦᱮᱢᱵᱨᱚᱢ᱾ ᱯᱷᱚᱨᱮᱥᱴ ᱚᱯᱷᱤᱥᱟᱨ ᱛᱤᱧ ᱨᱤᱴᱟᱭᱟᱨ ᱟᱠᱟᱱᱟ᱾ 2017 ᱨᱤᱴᱟᱭᱟᱨ ᱟᱠᱟᱱᱟ᱾ ᱟᱫᱚ ᱨᱤᱴᱟᱭᱟᱨ ᱮᱱ ᱠᱷᱟᱱ ᱯᱟᱦᱞᱮ ᱦᱚᱸ ᱱᱚᱣᱟ ᱥᱟᱱᱛᱟᱲ ᱥᱚᱢᱟᱡᱽ ᱜᱩᱨᱩᱡᱤ ᱥᱟᱶᱛᱮ ᱡᱩᱲᱟᱹᱣ ᱤᱧ ᱛᱟᱦᱮᱸ ᱠᱟᱱᱟ᱾ ᱟᱫᱚ ᱵᱤᱪ ᱨᱮ ᱱᱚᱠᱨᱤ ᱧᱟᱢ ᱠᱟᱛᱮᱧ ᱵᱟᱹᱜᱤ ᱠᱮᱫᱟ᱾ ᱨᱤᱴᱟᱭᱟᱨ ᱮᱱ ᱠᱷᱟᱱ ᱯᱷᱤᱨ ᱤᱧ ᱫᱤᱞᱤᱯ ᱦᱟᱸᱥᱫᱟ ᱚᱫᱷᱭᱚᱠᱥ ᱯᱩᱨᱵᱤ ᱴᱩᱱᱰᱤ ᱨᱮᱱ, ᱵᱤᱥᱣᱟᱹᱰᱤ ᱚᱲᱟᱜ ᱠᱟᱱ ᱛᱟᱭᱟ᱾ ᱟᱫᱚ ᱩᱱᱤ ᱥᱟᱶᱛᱮᱧ ᱧᱟᱯᱟᱢ ᱮᱱᱟ᱾ ᱧᱟᱯᱟᱢ ᱠᱟᱛᱮ ᱞᱟᱹᱭ ᱟᱹᱫᱤᱧᱟ ᱨᱟᱢᱠᱟᱹᱱᱟᱹᱞ ᱴᱟᱺᱰᱤ ᱨᱮ ᱱᱚᱣᱟ ᱵᱟᱠᱷᱨᱟ ᱛᱮ ᱥᱟᱱᱛᱟᱲ ᱥᱚᱢᱟᱡᱽ ᱨᱮᱱᱟᱜ ᱢᱤᱴᱤᱝ ᱦᱩᱭᱩᱜ ᱠᱟᱱᱟ᱾ ᱛᱚ 2024 ᱢᱟᱱᱮ ᱟᱜᱽᱞᱮ ᱥᱟᱞ, ᱢᱟᱱᱮ 25 ᱥᱮ 1 ᱥᱟᱞ ᱞᱟᱦᱟ ᱠᱷᱚᱱ ᱜᱮ ᱦᱟᱸᱥᱫᱟ ᱵᱟᱵᱩᱭ ᱪᱟᱞᱟᱣ ᱟᱹᱜᱩᱭᱮᱫ ᱛᱟᱦᱮᱸᱱ᱾ ᱛᱚ ᱤᱧ ᱧᱟᱯᱟᱢ ᱦᱩᱭᱮᱱ ᱠᱷᱟᱱ ᱤᱧ ᱴᱷᱮᱱ ᱜᱚᱲᱚ ᱮᱢᱟᱹᱧ ᱟᱢ, ᱟᱢ ᱥᱟᱶᱛᱮ ᱤᱧ ᱮᱠᱫᱚᱢ ᱡᱩᱢᱤᱫ ᱢᱤᱱᱟᱹᱧᱟ᱾ ᱟᱨ ᱱᱚᱣᱟ ᱥᱟᱱᱟᱢ ᱥᱟᱱᱛᱟᱲ ᱥᱚᱢᱟᱡᱽ ᱫᱚ ᱮᱠᱫᱚᱢ ᱵᱚᱱ ᱞᱟᱦᱟ ᱥᱮᱫ ᱵᱚᱱ ᱨᱟᱠᱟᱵᱟ᱾ ᱟᱨ ᱥᱚᱢᱟᱡᱽ ᱦᱚᱭᱛᱳ ᱡᱤᱭᱚᱱ ᱢᱮᱱᱟᱜ ᱛᱟᱵᱚᱱᱟ, ᱟᱨ ᱡᱤᱭᱚᱱ ᱦᱚᱭᱛᱳ ᱥᱚᱢᱟᱡᱽ, ᱥᱚᱢᱟᱡᱽ ᱥᱟᱶᱛᱮ ᱡᱩᱲᱟᱹᱣ ᱛᱟᱦᱮᱸ ᱞᱮᱱᱠᱷᱟᱱ, ᱥᱟᱱᱛᱟᱲ ᱥᱚᱢᱟᱡᱽ ᱥᱟᱶᱛᱮᱢ ᱡᱩᱲᱟᱹᱣ ᱞᱮᱱᱠᱷᱟᱱ, ᱥᱟᱱᱛᱟᱲ ᱦᱚᱲ ᱦᱚᱯᱚᱱᱟᱜ ᱮᱠᱛᱟ ᱮᱠ ᱱᱚᱢᱵᱚᱨ ᱛᱟᱦᱮᱱᱟ᱾ ᱟᱨ ᱮᱠ ᱱᱚᱢᱵᱚᱨ ᱛᱟᱦᱮᱸ ᱞᱮᱱᱠᱷᱟᱱ ᱟᱵᱚᱨᱮᱱ ᱵᱟᱹᱦᱩ ᱵᱤᱴᱤ ᱦᱚᱯᱚᱱ ᱮᱨᱟ ᱫᱤᱠᱩ ᱭᱟ ᱟᱫᱟᱨ ᱠᱟᱥᱴ ᱵᱟᱠᱚ ᱪᱮᱴᱮᱡ ᱫᱟᱲᱮᱭᱟᱠᱚᱣᱟ᱾ ᱟᱨ ᱵᱟᱠᱷᱟᱱ ᱧᱮᱞ ᱛᱮ ᱡᱟᱦᱟᱸ ᱠᱚᱨᱮ ᱮᱠᱛᱟ ᱦᱤ ᱵᱚᱞ ᱦᱮ᱾ ᱟᱫᱚ ᱚᱱᱟ ᱤᱭᱟᱹᱛᱮᱧ ᱢᱮᱱᱟ, ᱥᱚᱢᱟᱡᱽ ᱵᱟᱠᱷᱨᱟ ᱛᱮ ᱥᱚᱢᱟᱡᱽ ᱛᱟᱦᱮᱸ ᱞᱮᱱᱠᱷᱟᱱ ᱜᱮ ᱢᱟᱱᱮ ᱥᱤᱪᱪᱷᱟ ᱦᱚᱸ ᱛᱟᱦᱮᱱᱟ, ᱥᱤᱪᱪᱷᱟ ᱠᱷᱟᱱ ᱜᱮ ᱜᱮᱭᱟᱱ ᱛᱟᱦᱮᱱᱟ᱾ ᱜᱮᱭᱟᱱ ᱦᱤ ᱥᱚᱵᱥᱮ ᱵᱟᱲᱟ ᱦᱮ ᱡᱤᱵᱚᱱ ᱠᱮ ᱞᱤᱭᱮ ᱫᱚ ᱥᱚᱢᱟᱡᱽ, ᱟᱨ ᱥᱚᱢᱟᱡᱽ ᱠᱮ ᱞᱤᱭᱮ ᱫᱚ ᱜᱮᱭᱟᱱ᱾ ᱟᱫᱚ ᱚᱱᱟ ᱤᱭᱟᱹᱛᱮ ᱱᱚᱣᱟᱧ ᱪᱷᱳᱴᱟ ᱥᱟᱛᱮᱧ ᱞᱟᱹᱭᱮᱫ ᱛᱟᱵᱚᱱᱟ, ᱥᱟᱱᱛᱟᱲ ᱥᱚᱢᱟᱡᱽ ᱫᱚ ᱞᱟᱦᱟ ᱥᱮᱫ ᱵᱚᱱ ᱞᱟᱦᱟᱭᱟ᱾ ᱟᱨ ᱟᱹᱫᱤᱵᱟᱹᱥᱤ ᱞᱟᱹᱜᱤᱫ ᱫᱚ ᱱᱚᱣᱟ ᱫᱚ ᱠᱟᱣᱟᱡᱽ ᱠᱟᱱ ᱛᱟᱵᱚᱱᱟ᱾ ᱥᱚᱠᱛᱤ ᱫᱟᱲᱮ ᱠᱚ ᱵᱟᱲᱟᱭᱟ ᱡᱮ ᱱᱩᱠᱩ ᱫᱚ ᱥᱚᱢᱟᱡᱽ ᱢᱤᱫ ᱤᱭᱟᱹ ᱨᱮᱠᱚ ᱛᱟᱦᱮᱱ ᱠᱟᱱᱟ, ᱮᱠᱛᱟ ᱨᱮᱠᱚ ᱛᱟᱦᱮᱱ ᱠᱟᱱᱟ, ᱮᱠᱛᱟ ᱦᱤ ᱵᱚᱞ ᱦᱮ᱾ ᱟᱨ ᱚᱱᱟ ᱤᱭᱟᱹᱛᱮ ᱱᱚᱣᱟ ᱨᱮ ᱤᱧ ᱡᱚᱲᱟᱣ ᱢᱮᱱᱟᱹᱧᱟ᱾ ᱟᱨ ᱱᱚᱣᱟ ᱫᱚ ᱵᱟᱲᱮ ᱯᱟᱭᱢᱟᱱᱤ ᱛᱮ, ᱦᱟᱸᱥᱫᱟ ᱵᱟᱵᱩᱭ ᱢᱮᱱ ᱠᱮᱫᱟ, ᱵᱟᱲᱮ ᱯᱟᱭᱢᱟᱱᱤ ᱥᱮ ᱱᱚᱣᱟ ᱫᱚ ᱟᱱᱫᱳᱞᱚᱱ ᱞᱮᱠᱟ ᱦᱩᱭᱩᱜᱼᱟ᱾ ᱱᱟᱥᱟ ᱫᱚ ᱢᱩᱠᱛᱟᱵᱚᱱ᱾ ᱱᱟᱥᱟ ᱫᱚ ᱱᱟᱥ ᱵᱚᱱᱟᱭ, ᱟᱨ ᱱᱟᱥᱟ ᱛᱮᱫᱚ ᱫᱷᱚᱱ ᱫᱟᱹᱣᱞᱚᱛ ᱵᱟᱭ ᱛᱟᱦᱮᱱᱟ, ᱵᱟᱭ ᱛᱟᱦᱮᱸ ᱦᱚᱪᱚᱣᱟᱜᱼᱟ᱾ ᱟᱥᱩᱫ ᱪᱤᱡᱽ ᱠᱟᱱᱟ, ᱟᱥᱩᱫ ᱵᱷᱳᱡᱚᱱ ᱦᱮ, ᱨᱟᱠᱪᱷᱟᱥ ᱵᱷᱳᱡᱚᱱ ᱠᱟᱱᱟ᱾ ᱨᱟᱠᱪᱷᱟᱥ ᱵᱷᱳᱡᱚᱱ ᱠᱷᱚᱱ ᱫᱚ ᱥᱟᱱᱛᱟᱲ ᱥᱚᱢᱟᱡᱽ ᱢᱟᱱᱮ ᱥᱩᱫᱷ ᱵᱷᱳᱡᱚᱱ ᱛᱮᱵᱚᱱ ᱪᱟᱞᱟᱜᱼᱟ᱾ ᱟᱨ ᱥᱟᱹᱦᱤ ᱫᱤᱥᱟ ᱛᱮᱵᱚᱱ ᱪᱟᱞᱟᱜᱼᱟ᱾ ᱥᱤᱪᱪᱷᱟ ᱟᱨ ᱥᱣᱟᱥᱛᱷ, ᱥᱤᱪᱪᱷᱟ ᱨᱮᱜᱮ ᱥᱣᱟᱥᱛᱷ ᱟᱨ ᱥᱣᱟᱥᱛᱷ ᱨᱮᱜᱮ ᱥᱤᱪᱪᱷᱟ᱾ ᱠᱷᱟᱱ ᱯᱟᱱ ᱥᱩᱫᱷᱟᱹᱨ ᱞᱮᱱᱠᱷᱟᱱ ᱡᱤᱵᱚᱱ ᱥᱩᱫᱷᱟᱹᱨᱚᱜ ᱛᱟᱵᱚᱱᱟ᱾ ᱵᱟᱥ, ᱤᱱᱟᱹᱜ ᱠᱷᱟᱱ ᱜᱮ ᱢᱩᱪᱟᱹᱫ᱾ ᱴᱷᱤᱠ ᱜᱮᱭᱟ, ᱥᱟᱨᱦᱟᱣ ᱜᱮ᱾ ᱢᱟᱥᱮ ᱟᱢᱟᱜ ᱧᱩᱛᱩᱢ ᱞᱟᱹᱭ ᱢᱮ, ᱟᱨ ᱠᱷᱟᱴᱚ ᱢᱟᱪᱷᱟᱛᱮ ᱠᱟᱹᱡ ᱞᱟᱹᱭ ᱢᱮ ᱱᱚᱣᱟ ᱱᱟᱥᱟ ᱢᱩᱠᱛᱤ ᱚᱵᱷᱤᱭᱟᱱ᱾ ᱦᱳᱭ, ᱤᱧᱟᱹᱜ ᱧᱩᱛᱩᱢ ᱫᱚ ᱱᱟᱜᱮᱥᱚᱨ ᱦᱮᱢᱵᱨᱚᱢ᱾ ᱛᱟᱞᱵᱚᱦᱚᱞ ᱟᱛᱳ ᱛᱤᱧ ᱫᱚ᱾ ᱟᱨ ᱱᱚᱣᱟ ᱡᱟᱦᱟᱸ ᱱᱟᱥᱟᱯᱟᱱ ᱟᱯᱮ ᱱᱚᱣᱟ ᱚᱵᱷᱤᱭᱟᱱ ᱯᱮ ᱪᱟᱞᱟᱣ ᱮᱫᱟ, ᱱᱚᱣᱟ ᱨᱮ ᱟᱹᱰᱤ ᱟᱹᱰᱤ ᱥᱟᱨᱦᱟᱣ, ᱟᱹᱰᱤ ᱟᱹᱰᱤ ᱨᱟᱹᱥᱠᱟᱹ ᱜᱤᱧ ᱟᱴᱠᱟᱨ ᱠᱮᱫᱟ᱾ ᱟᱨ ᱡᱮᱭᱥᱮ ᱱᱚᱣᱟ ᱠᱚ ᱠᱷᱚᱱ ᱟᱵᱚ ᱦᱚᱸ ᱵᱚᱧᱪᱤᱛ ᱭᱟ ᱫᱩᱨ ᱵᱚᱱ ᱛᱟᱦᱮᱸ ᱞᱮᱱᱠᱷᱟᱱ ᱟᱵᱚᱣᱟᱜ ᱥᱚᱢᱟᱡᱽ ᱵᱚᱞᱮ ᱩᱛᱛᱷᱟᱱ ᱦᱩᱭᱩᱜᱼᱟ᱾ ᱤᱱᱟᱹ ᱢᱮᱱ ᱠᱟᱛᱮ ᱜᱤᱧ ᱠᱷᱟᱴᱚᱭᱟ᱾ ᱛᱚ ᱴᱷᱤᱠ ᱜᱮᱭᱟ, ᱱᱚᱜᱼᱚ ᱱᱚᱝᱠᱟ ᱩᱱᱠᱩᱣᱟᱜ ᱠᱟᱛᱷᱟ ᱵᱚᱱ ᱟᱸᱡᱚᱢ ᱠᱮᱜᱼᱟ ᱡᱮ ᱱᱟᱥᱟ ᱢᱩᱠᱛᱤ ᱚᱵᱷᱤᱭᱟᱱ ᱠᱚ ᱪᱟᱞᱟᱣ ᱮᱫᱟ᱾ ᱛᱚ ᱟᱹᱰᱤ ᱵᱮᱥ, ᱪᱮᱫᱟᱜ ᱥᱮ ᱱᱟᱥᱟ ᱟᱵᱚ ᱥᱚᱢᱟᱡᱽ ᱠᱷᱚᱱ ᱪᱟᱵᱟ ᱞᱮᱱᱠᱷᱟᱱ ᱜᱮ ᱯᱟᱞᱮ ᱮᱴᱟᱜᱟᱜ ᱥᱮᱫ ᱟᱵᱚ ᱵᱚᱱ ᱞᱟᱦᱟ ᱫᱟᱲᱮᱭᱟᱜᱼᱟ᱾ ᱟᱨ ᱱᱟᱥᱟ ᱨᱮᱵᱚᱱ ᱛᱟᱦᱮᱱ ᱠᱷᱟᱡ, ᱡᱮᱭᱥᱮ ᱵᱩᱞ ᱢᱟᱛᱟᱞ ᱦᱚᱲ ᱫᱚ ᱡᱟᱦᱟᱱᱟᱜ ᱪᱮᱫ ᱦᱚᱸ ᱵᱟᱭ ᱪᱮᱠᱟ ᱫᱟᱲᱮᱭᱟᱜᱼᱟ, ᱡᱩᱫᱤ ᱥᱚᱛᱮᱞ ᱨᱮ ᱛᱟᱦᱮᱱᱟ ᱛᱚᱵᱮ ᱜᱮ ᱠᱟᱹᱢᱤ ᱫᱟᱲᱮᱭᱟᱜᱼᱟ᱾ ᱛᱚ ᱱᱚᱰᱮ ᱡᱟᱦᱟᱸ ᱛᱟᱞᱵᱟᱦᱟᱞ ᱟᱛᱳ ᱨᱮᱱ ᱡᱟᱦᱟᱸ ᱜᱟᱞᱢᱟᱨᱟᱣ ᱦᱩᱭᱱᱟ, ᱛᱚ ᱱᱚᱰᱮ ᱪᱮᱫ ᱞᱮᱠᱟ ᱠᱚ ᱵᱩᱡᱷᱟᱹᱣ ᱠᱮᱫᱟ ᱩᱱᱠᱩ ᱢᱤᱫ ᱵᱟᱨ ᱵᱚᱱ, ᱛᱚ ᱛᱟᱞᱵᱟᱦᱟᱞ ᱟᱛᱳ ᱨᱮᱱ ᱫᱚ ᱚᱠᱚᱭ ᱠᱚ ᱠᱟᱱᱟ ᱯᱮ? ᱟᱢ ᱠᱟᱱᱟᱢ? ᱪᱮᱫ ᱞᱮᱠᱟ ᱛᱮᱦᱮᱧᱟᱜ ᱱᱚᱣᱟ ᱜᱟᱞᱢᱟᱨᱟᱣ ᱵᱩᱡᱷᱟᱹᱣ? ᱟᱹᱰᱤ ᱵᱷᱟᱞᱮ ᱜᱮ, ᱢᱚᱡᱽ ᱜᱮ᱾ ᱟᱞᱮ ᱡᱮᱭᱥᱮ ᱱᱤᱛᱚᱜ, ᱢᱚᱡᱽ ᱜᱮ᱾ ᱱᱤᱛᱚᱜ ᱡᱮᱭᱥᱮ ᱟᱵᱚ ᱥᱟᱶᱛᱟ ᱥᱚᱢᱟᱡᱽ ᱴᱷᱤᱠ ᱜᱮᱯᱮ ᱢᱮᱱᱫᱟ, ᱤᱧ ᱫᱚ ᱟᱵᱚ ᱥᱟᱶᱛᱟ ᱥᱚᱢᱟᱡᱽ ᱚᱱᱠᱟ ᱯᱮ ᱨᱤᱭᱟᱹᱣᱫᱟ, ᱴᱷᱤᱠ ᱜᱮᱭᱟ, ᱜᱚᱴᱟ ᱫᱚ ᱴᱷᱤᱠ ᱜᱮᱭᱟ᱾ ᱡᱮᱭᱥᱮ ᱱᱤᱛᱚᱜ ᱡᱮᱭᱥᱮ ᱦᱩᱭᱩᱜ ᱠᱟᱱᱟ ᱢᱮᱞᱟ ᱴᱟᱺᱰᱤ ᱠᱚᱨᱮ ᱚᱠᱚᱭ ᱠᱚ ᱤᱫᱤᱭᱫᱟ? ᱫᱤᱠᱩ ᱟᱭᱳ ᱦᱚᱲ ᱫᱚ ᱵᱟᱠᱚ ᱤᱫᱤᱭᱫᱟ᱾ ᱦᱳᱭ᱾ ᱦᱚᱲ ᱟᱭᱳ ᱠᱚ ᱤᱫᱤᱭᱫᱟ ᱠᱚ᱾ ᱟᱵᱚ ᱥᱟᱱᱛᱟᱲ ᱜᱮ᱾ ᱛᱚ ᱫᱤᱠᱩ ᱟᱭᱳ ᱛᱚ ᱵᱟᱠᱚ ᱤᱫᱤᱭᱫᱟ ᱠᱚ᱾ ᱵᱟᱠᱚ ᱤᱫᱤᱭᱫᱟ ᱥᱮ? ᱛᱚᱵᱮ ᱟᱫᱚ ᱛᱚ ᱩᱱᱤᱭᱟᱜ ᱫᱟᱵᱟ ᱡᱮᱭᱥᱮ ᱵᱚᱞᱮ ᱦᱚᱲ ᱟᱭᱳ ᱟᱢ ᱪᱟᱢ ᱤᱫᱤᱭᱟ ᱚᱸᱰᱮ? ᱦᱳᱭ᱾ ᱦᱟᱴ ᱢᱮᱞᱟ ᱟᱢ ᱫᱟᱹᱨᱩ ᱪᱤᱠᱟ ᱞᱟᱹᱜᱤᱫ ᱮᱢ ᱟᱹᱠᱷᱨᱤᱧᱟ? ᱟᱡ ᱵᱟᱵᱟ ᱦᱚᱲ ᱥᱮ ᱟᱭᱳ ᱦᱚᱲ ᱦᱚᱸ ᱩᱱᱤ ᱢᱮᱱ ᱫᱚᱨᱠᱟᱨ ᱦᱩᱭᱩᱜ ᱠᱟᱱᱟ᱾ ᱟᱢ ᱵᱚᱞᱮ ᱪᱤᱠᱟ ᱞᱟᱹᱜᱤᱫ ᱮᱢ ᱟᱹᱠᱷᱨᱤᱧᱟ? ᱩᱱᱤ ᱫᱤᱠᱩ ᱟᱭᱳ ᱦᱚᱲ ᱟᱨ ᱠᱚ ᱫᱤᱠᱩ ᱵᱟᱵᱟ ᱦᱚᱲ ᱠᱚ ᱢᱮᱞᱟ ᱠᱚ ᱪᱟᱞᱟᱜ ᱠᱟᱱᱟ, ᱟᱵᱚ ᱟᱭᱳ ᱦᱚᱲ ᱠᱚ ᱪᱟᱞᱟᱜ ᱠᱟᱱᱟ᱾ ᱟᱵᱚ ᱜᱮ ᱥᱟᱱᱛᱟᱲ ᱵᱚᱱ ᱪᱟᱞᱟᱜ ᱠᱟᱱᱟ, ᱟᱨ ᱟᱭᱳ ᱦᱚᱲ ᱜᱮ, ᱟᱵᱚᱨᱮᱱ ᱟᱭᱳ ᱦᱚᱲ ᱜᱮ ᱩᱱᱠᱩ ᱦᱟᱺᱰᱤ ᱠᱚ ᱟᱹᱠᱷᱨᱤᱧ ᱮᱫᱟ᱾ ᱛᱚ ᱪᱤᱠᱟ ᱞᱟᱹᱜᱤᱫ ᱟᱹᱠᱷᱨᱤᱧ ᱮᱫᱟ ᱩᱱᱤ? ᱛᱚ ᱥᱚᱢᱟᱡᱽ ᱨᱮ ᱱᱤᱭᱟᱹ ᱜᱮ ᱵᱚᱞᱮ ᱟᱢ ᱫᱚ ᱚᱸᱰᱮ ᱱᱤᱭᱟᱹ ᱜᱮ ᱵᱚᱞᱮ ᱤᱧ ᱫᱚ ᱤᱪᱪᱷᱟ ᱢᱮᱱᱟᱜ ᱛᱤᱧᱟᱹ ᱵᱚᱞᱮ ᱡᱮᱭᱥᱮ ᱩᱱᱤ ᱵᱚᱞᱮ ᱵᱟᱵᱚᱱ ᱟᱹᱠᱷᱨᱤᱧ ᱦᱚᱪᱚ ᱟᱠᱚᱣᱟ ᱟᱵᱚ ᱟᱭᱳ ᱦᱚᱲ, ᱟᱵᱚ ᱥᱟᱱᱛᱟᱲ᱾ ᱢᱮᱞᱟ ᱨᱮ᱾ ᱴᱷᱤᱠ᱾ ᱢᱮᱞᱟ ᱨᱮ ᱡᱮᱭᱥᱮ ᱡᱟᱦᱟᱸ ᱢᱮᱞᱟ ᱦᱩᱭᱩᱜ, ᱟᱭᱳ ᱦᱚᱲ ᱡᱟᱦᱟᱸᱭ ᱵᱚᱱ ᱧᱟᱢ ᱠᱚᱣᱟ, ᱥᱚᱵ ᱦᱚᱲ ᱢᱤᱞᱟᱹᱣ ᱠᱟᱛᱮ ᱵᱚᱞᱮ 10-10 ᱴᱤ ᱜᱟᱶ ᱨᱮᱵᱚᱱ ᱛᱟᱦᱮᱱᱟᱵᱚᱱ, ᱢᱤᱞᱟᱹᱣ ᱵᱚᱱ ᱞᱟᱜᱟ ᱠᱚᱣᱟ ᱵᱚᱱ᱾ ᱟᱢ ᱪᱮᱠᱟ ᱞᱟᱹᱜᱤᱫ ᱮᱢ ᱟᱹᱠᱷᱨᱤᱧᱟ ᱱᱚᱰᱮ? ᱵᱚᱞᱮ ᱵᱟᱞᱮ ᱟᱹᱠᱷᱨᱤᱧ ᱦᱚᱪᱚ ᱟᱢᱟ᱾ ᱵᱟᱥ᱾ ᱱᱤᱭᱟᱹ ᱫᱚ ᱱᱤᱭᱚᱢ ᱠᱟᱱ ᱛᱟᱢᱟ ᱟᱵᱚᱣᱟᱜ ᱫᱚ᱾ ᱩᱱᱤ ᱪᱮᱫ, ᱟᱢ ᱫᱚ ᱪᱮᱫ ᱨᱮ ᱠᱚᱢ ᱢᱮᱱᱟᱢᱟ, ᱪᱮᱫ ᱨᱮ ᱤᱭᱟᱹ ᱢᱮᱱᱟᱢᱟ? ᱟᱢ ᱵᱟᱵᱟ ᱦᱚᱲ ᱠᱚᱱᱴᱨᱳᱞ ᱢᱮᱱᱟᱜ ᱛᱚ, ᱵᱟᱵᱟ ᱦᱚᱲ ᱠᱚᱢᱡᱳᱨ ᱢᱮᱱᱟᱜ ᱛᱚᱵ ᱥᱮ ᱟᱭᱳ ᱦᱚᱲ ᱫᱚ ᱦᱟᱺᱰᱤ ᱟᱹᱠᱷᱨᱤᱧ ᱪᱟᱞᱟᱜ ᱠᱟᱱᱟ, ᱟᱢ ᱪᱮᱠᱟ ᱞᱟᱹᱜᱤᱫ ᱮᱢ ᱤᱫᱤᱭᱟ? ᱥᱟᱱᱛᱟᱲ ᱟᱵᱚ ᱜᱮ, ᱟᱭᱳ ᱦᱚᱲ ᱜᱮ, ᱟᱵᱚ ᱦᱚᱲ ᱜᱮ ᱤᱫᱤᱭᱮᱫᱟ ᱟᱭᱳ ᱦᱚᱲ᱾ ᱦᱚᱲ ᱫᱤᱠᱩ ᱟᱭᱳ ᱫᱚᱠᱚ ᱤᱫᱤᱭᱮᱫᱟ, ᱵᱟᱠᱚ ᱛᱚ ᱱᱚᱣᱟ ᱨᱮᱫᱚ ᱵᱟᱵᱟ ᱦᱚᱲᱟᱜ ᱜᱮ ᱫᱳᱥ ᱢᱮᱱᱟᱜᱼᱟ᱾ ᱚᱱᱟ ᱜᱮᱛᱚᱧ ᱢᱮᱱᱫᱟ, ᱵᱟᱵᱟ ᱦᱚᱲᱟᱜ ᱠᱚᱢᱡᱩᱨᱤ ᱢᱮᱱᱟᱜᱼᱟ᱾ ᱩᱱᱤ ᱟᱛᱳ ᱟᱛᱳ ᱥᱚᱢᱟᱡᱽ ᱨᱮ ᱛᱤᱱᱟᱹᱜ ᱢᱮᱱᱟᱜ ᱵᱚᱱᱟ, ᱥᱚᱵ ᱟᱛᱳ ᱨᱮ 10 ᱴᱤ ᱠᱟᱛᱮ ᱦᱚᱲ ᱪᱩᱱᱟᱹᱣ ᱠᱚᱢ᱾ ᱟᱨ ᱪᱩᱱᱟᱹᱣ ᱠᱟᱛᱮ ᱡᱩᱫᱤ ᱵᱟᱝ ᱥᱩᱫᱷᱨᱟᱹᱣ ᱮᱱᱟ ᱛᱚ ᱵᱟᱝ ᱦᱩᱭᱱᱟ᱾ ᱛᱟᱞᱵᱚᱦᱟᱞ ᱨᱮᱱ 10ᱴᱤ, ᱚᱸᱰᱮ ᱫᱷᱟᱨᱟᱱᱜᱤᱨ, ᱛᱟᱞᱵᱚᱦᱟᱞ, ᱨᱩᱯᱩᱱ ᱟᱨ ᱤᱭᱟᱹ ᱠᱚᱨᱮᱱ ᱥᱚᱵ ᱵᱚᱞᱮ 10ᱴᱤ ᱠᱟᱛᱮ ᱠᱚᱲᱟ ᱠᱚ ᱟᱢ ᱡᱩᱢᱟᱹ ᱠᱚᱢ, ᱵᱟᱥ᱾ ᱟᱪᱪᱷᱟ, ᱧᱩᱛᱩᱢ ᱫᱚ ᱦᱩᱭᱮᱱ ᱛᱟᱢ? ᱤᱧ ᱫᱚ ᱨᱟᱢᱮᱥᱣᱚᱨ ᱦᱟᱸᱥᱫᱟ, ᱛᱟᱞᱵᱚᱦᱟᱞ᱾ ᱴᱷᱤᱠ ᱜᱮᱭᱟ᱾ ᱛᱚ ᱱᱚᱛᱮ ᱟᱨᱦᱚᱸ ᱠᱚᱱᱴᱨᱟᱠᱴ᱾ ᱴᱷᱤᱠ ᱜᱮᱭᱟ, ᱴᱷᱤᱠ ᱜᱮᱭᱟ᱾ ᱟᱪᱪᱷᱟ, ᱱᱚᱛᱮ ᱟᱨᱦᱚᱸ ᱜᱚᱜᱚ ᱦᱚᱲ ᱵᱚᱱ ᱠᱩᱞᱤ ᱠᱚᱣᱟ᱾ ᱟᱪᱪᱷᱟ ᱜᱚᱜᱚ, ᱟᱢᱟᱜ ᱪᱮᱫ ᱞᱮᱠᱟᱢ ᱵᱩᱡᱷᱟᱹᱣ ᱠᱮᱫᱟ ᱛᱮᱦᱮᱧᱟᱜ ᱜᱟᱞᱢᱟᱨᱟᱣ? ᱟᱹᱰᱤ ᱢᱚᱡᱽ ᱵᱮᱴᱟ᱾ ᱦᱮᱸ᱾ ᱦᱮᱸ, ᱟᱹᱰᱤ ᱢᱚᱡᱽ ᱯᱮ ᱠᱟᱛᱷᱟ ᱠᱮᱫ ᱛᱟᱵᱚᱱᱟ ᱮᱱᱛᱮ, ᱦᱮᱸ᱾ ᱦᱮᱸ, ᱦᱮᱸ᱾ ᱦᱮᱸ᱾ ᱛᱚ ᱪᱮᱫ ᱦᱟᱺᱰᱤ ᱯᱟᱹᱨᱣᱟᱹ ᱫᱚ ᱵᱚᱱᱫᱚ ᱞᱟᱹᱠᱛᱤ ᱠᱟᱱ ᱜᱮᱭᱟ? ᱵᱚᱱᱫᱚ ᱞᱟᱹᱠᱛᱤ ᱠᱟᱱ ᱜᱮᱭᱟ, ᱦᱮᱸ᱾ ᱪᱮᱫᱟᱜ ᱡᱮ ᱮᱱᱛᱮ ᱠᱟᱹᱴᱤᱡ ᱠᱟᱹᱴᱤᱡ ᱠᱷᱚᱡ ᱠᱚ ᱧᱩᱭᱮᱫ ᱛᱟᱵᱚᱱᱟ ᱥᱮ᱾ ᱦᱮᱸ᱾ ᱦᱮᱸ, ᱟᱫᱚ ᱟᱞᱚ ᱠᱚ ᱧᱩᱭ ᱡᱮᱢᱚᱱ ᱮᱱᱛᱮ᱾ ᱟᱪᱪᱷᱟ᱾ ᱵᱟᱠᱚ ᱧᱩᱭ, ᱦᱮᱸ᱾ ᱟᱪᱪᱷᱟ᱾ ᱟᱢᱟᱜ ᱧᱩᱛᱩᱢ ᱫᱚ ᱜᱚᱜᱚ? ᱤᱧ ᱫᱚ ᱱᱤᱞᱢᱚᱱᱤ ᱢᱩᱨᱢᱩ᱾ ᱱᱚᱰᱮ ᱛᱟᱞᱵᱮᱦᱚᱞ ᱨᱮ? ᱦᱮᱸ, ᱛᱟᱞᱵᱮᱦᱚᱞ᱾ ᱟᱪᱪᱷᱟ, ᱱᱚᱛᱮ ᱟᱨᱦᱚᱸ ᱠᱩᱞᱤ ᱠᱚᱣᱟ᱾ ᱢᱟᱥᱮ ᱟᱯᱮ ᱞᱟᱹᱭ ᱯᱮ, ᱪᱮᱫ ᱞᱮᱠᱟ ᱯᱮ ᱵᱩᱡᱷᱟᱹᱣ ᱠᱮᱫᱟ? ᱢᱤᱫ ᱵᱟᱨ ᱠᱟᱛᱷᱟ, ᱪᱮᱫ ᱞᱮᱠᱟ ᱴᱷᱤᱠ ᱵᱩᱡᱷᱟᱹᱣ ᱮᱱᱟ? ᱦᱮᱸ᱾ ᱪᱮᱫ ᱞᱮᱠᱟ ᱵᱩᱡᱷᱟᱹᱣ ᱠᱮᱫᱟ ᱯᱮ ᱜᱟᱞᱢᱟᱨᱟᱣ? ᱜᱟᱞᱢᱟᱨᱟᱣ ᱫᱚ ᱴᱷᱤᱠ ᱜᱮᱭᱟ, ᱦᱟᱺᱰᱤ ᱯᱟᱹᱨᱣᱟᱹ ᱫᱚ ᱵᱚᱱᱫᱚ ᱞᱮᱱ ᱠᱷᱟᱡ ᱜᱮ᱾ ᱟᱪᱪᱷᱟ, ᱟᱪᱪᱷᱟ᱾ ᱵᱚᱱᱫᱚ ᱞᱮᱱᱠᱷᱟᱡ᱾ ᱚᱱᱟᱜᱮ ᱵᱚᱞᱮ, ᱦᱟᱺᱰᱤ ᱯᱟᱹᱨᱣᱟᱹ ᱜᱮ ᱵᱚᱱᱫᱚ ᱞᱮᱱ ᱠᱷᱟᱡ ᱜᱮ᱾ ᱦᱮᱸ, ᱦᱮᱸ᱾ ᱟᱨ ᱟᱢ ᱦᱚᱸ ᱱᱚᱰᱮᱱᱤᱡ ᱠᱟᱱ ᱜᱮᱭᱟᱢ? ᱦᱮᱸ, ᱱᱚᱰᱮᱱᱤᱡ ᱠᱟᱱ ᱜᱤᱭᱟᱹᱧ ᱵᱮᱴᱟ᱾ ᱟᱪᱪᱷᱟ, ᱦᱟᱺᱰᱤ ᱯᱟᱹᱨᱣᱟᱹ ᱛᱮ ᱵᱟᱹᱲᱤᱡ ᱦᱩᱭᱩᱜ ᱠᱟᱱ ᱜᱮᱭᱟ? ᱦᱮᱸ, ᱵᱟᱹᱲᱤᱡ ᱦᱩᱭᱩᱜ ᱠᱟᱱ ᱜᱮᱭᱟ᱾ ᱮᱱᱛᱮ ᱟᱫᱚ ᱦᱟᱴ ᱵᱟᱡᱟᱨ ᱠᱚ ᱤᱫᱤᱭᱮᱫᱟ, ᱩᱱᱠᱩ ᱯᱮ ᱵᱚᱱᱫᱚ ᱞᱮᱠᱚ ᱠᱷᱟᱡ ᱵᱷᱟᱹᱞᱤᱜ ᱜᱮᱭᱟ᱾ ᱦᱮᱸ᱾ ᱟᱨ ᱚᱱᱟ ᱠᱚᱨᱮ ᱠᱚ ᱧᱟᱢᱮᱫ ᱛᱮᱜᱮ ᱛᱚᱠᱚ ᱧᱩᱭᱮᱫᱟ᱾ ᱦᱮᱸ, ᱦᱮᱸ᱾ ᱵᱟᱠᱚ ᱧᱟᱢ ᱞᱮᱠᱷᱟᱡ ᱚᱠᱟ ᱨᱮᱠᱚ ᱧᱩ ᱠᱮᱭᱟ? ᱦᱮᱸ, ᱦᱮᱸ᱾ ᱟᱫᱚ ᱚᱱᱟ ᱠᱚ ᱥᱚᱵ ᱴᱷᱮᱡ ᱜᱮᱯᱮ ᱚᱱᱠᱟ ᱯᱮ ᱵᱚᱱᱫᱚᱭᱟ, ᱵᱟᱠᱚ ᱤᱫᱤᱭᱟ, ᱛᱚᱵᱮ ᱜᱮᱛᱚ ᱵᱚᱱᱫᱚᱜᱼᱟ, ᱟᱨ ᱵᱟᱠᱷᱟᱡ ᱫᱚ ᱚᱠᱟᱨᱮ ᱵᱚᱱᱫᱚᱜᱼᱟ? ᱦᱮᱸ? ᱢᱮᱞᱟ ᱴᱷᱮᱞᱟ, ᱦᱟᱴ ᱵᱟᱡᱟᱨ ᱠᱚ ᱤᱫᱤᱭᱮᱫᱟ, ᱱᱮᱛᱟᱨ ᱫᱚ ᱢᱮᱞᱟ ᱠᱚ ᱤᱫᱤᱭᱮᱫᱟ, ᱚᱱᱟ ᱡᱚᱠᱷᱟᱡ ᱛᱚ ᱵᱟᱠᱚ ᱤᱫᱤᱭᱮᱫ ᱛᱟᱦᱮᱱᱟ᱾ ᱡᱟᱦᱟᱸᱭ ᱜᱤᱫᱽᱨᱟᱹ ᱪᱩᱠᱩ ᱪᱩᱠᱩ ᱛᱮ ᱧᱩᱭᱮᱫᱟ, ᱢᱟᱱᱮ ᱚᱲᱟᱜ ᱨᱟᱪᱟ ᱨᱮᱫᱚ ᱜᱚ ᱵᱟᱵᱟ ᱠᱚ ᱧᱮᱞᱮᱧᱟ᱾ ᱟᱨ ᱦᱟᱴ ᱵᱟᱡᱟᱨ ᱨᱮ ᱠᱷᱟᱡ ᱫᱚ ᱵᱟᱠᱚ ᱧᱮᱞᱮᱧᱟ, ᱢᱮᱞᱟ ᱴᱷᱮᱞᱟ ᱨᱮ ᱠᱷᱟᱡ ᱫᱚ ᱚᱱᱛᱮ ᱨᱮ ᱧᱩ ᱠᱟᱛᱮ ᱜᱩᱲᱫᱟᱹᱝ ᱠᱚᱜ ᱠᱟᱱᱟ, ᱚᱠᱚᱭ ᱞᱟᱹᱲᱦᱟᱹᱭ ᱠᱟᱱ, ᱚᱠᱚᱭ ᱡᱷᱚᱜᱽᱲᱟᱜ ᱠᱟᱱ, ᱚᱠᱚᱭ ᱫᱟᱜ ᱥᱮᱫ ᱠᱟᱱ, ᱚᱠᱚᱭ ᱨᱟᱪᱟ ᱥᱮᱫ ᱠᱟᱱ, ᱟᱭᱢᱟ ᱨᱚᱠᱚᱢ ᱠᱚ ᱵᱮᱯᱟᱨ ᱮᱫᱟ, ᱥᱟᱹᱨᱤ ᱫᱚ ᱥᱟᱹᱨᱤ, ᱠᱟᱹᱴᱤᱡ ᱠᱟᱹᱴᱤᱡ ᱠᱚᱲᱟ ᱜᱤᱫᱽᱨᱟᱹ᱾ ᱱᱚᱣᱟ ᱫᱚ ᱟᱹᱰᱤ ᱵᱟᱹᱲᱤᱡ ᱦᱩᱭᱩᱜᱚᱜ ᱠᱟᱱᱟ, ᱱᱚᱣᱟ ᱯᱮ ᱵᱚᱱᱫᱚ ᱞᱮᱠᱷᱟᱡ ᱫᱚ ᱟᱹᱰᱤ ᱱᱟᱯᱟᱭ ᱜᱮ ᱦᱩᱭᱩᱜᱼᱟ᱾ ᱟᱨ ᱵᱚᱱᱫᱚ ᱞᱮᱱ ᱠᱷᱟᱡ ᱜᱮ, ᱡᱮᱭᱥᱮ ᱠᱤ ᱱᱚᱝᱠᱟ ᱟᱛᱳ ᱚᱲᱟᱜ ᱨᱮᱦᱚᱸ, ᱡᱮᱭᱥᱮ ᱟᱞᱮ ᱱᱚᱣᱟ ᱛᱟᱞᱵᱚᱦᱟᱞ ᱠᱟᱱᱟ, ᱛᱟᱞᱵᱚᱦᱟᱞ ᱟᱛᱳ ᱨᱮᱦᱚᱸ ᱡᱩᱫᱤ ᱠᱚ, ᱡᱮᱭᱥᱮ ᱱᱚᱝᱠᱟ ᱦᱟᱨᱟ ᱜᱚᱫᱚᱜ ᱠᱚᱲᱟ ᱜᱤᱫᱽᱨᱟᱹ ᱦᱟᱺᱰᱤ ᱯᱟᱹᱣᱨᱟᱹ ᱠᱚ ᱧᱩᱭᱮᱫᱟ, ᱥᱮ ᱥᱟᱱᱟᱢ ᱦᱚᱲ ᱛᱮ ᱢᱮᱱ ᱠᱟᱛᱮ, "ᱮ ᱵᱮᱴᱟ, ᱱᱚᱝᱠᱟ ᱫᱚ ᱟᱞᱚᱢ ᱠᱟᱹᱢᱤᱭᱟ, ᱱᱚᱝᱠᱟ ᱠᱟᱹᱢᱤ ᱫᱚ ᱵᱮᱥ ᱫᱚ ᱵᱟᱝ ᱠᱟᱱᱟ, ᱟᱯᱮ ᱫᱚ ᱱᱤᱛᱚᱜ ᱫᱚ ᱩᱢᱮᱨ ᱟᱹᱣᱨᱤ ᱦᱩᱭᱩᱜ ᱛᱟᱯᱮᱭᱟ, ᱡᱮᱢᱚᱱ ᱱᱤᱱᱟᱹᱜ ᱩᱢᱮᱨ ᱠᱷᱚᱡ ᱫᱚ ᱡᱮᱢᱚᱱ ᱦᱟᱺᱰᱤ ᱯᱟᱹᱣᱨᱟᱹ ᱥᱮ ᱵᱟᱝ ᱡᱮ ᱜᱚ ᱵᱟᱵᱟ ᱦᱚᱸ ᱡᱮ ᱩᱠᱩ ᱪᱩᱠᱩᱢ ᱮᱢᱟᱭᱟ, ᱢᱮᱱᱟᱢ ᱵᱷᱟᱞᱮ ᱤᱧᱟᱹᱜ ᱯᱚᱭᱥᱟ ᱦᱩᱭᱩᱜ ᱛᱤᱧᱟᱹ, ᱚᱱᱟ ᱫᱚ ᱱᱤᱭᱚᱢ ᱫᱚ ᱵᱟᱭ ᱢᱮᱱᱫᱟ᱾" ᱦᱮᱸ? ᱟᱫᱚ ᱚᱱᱠᱟ ᱞᱮᱠᱷᱟᱡ ᱫᱚ ᱵᱚᱞᱮ ᱧᱩ ᱨᱮᱱᱟᱜ ᱥᱚᱢᱚᱭ ᱢᱮᱱᱟᱜ ᱛᱟᱯᱮᱭᱟ᱾ ᱦᱮᱸ, ᱡᱮᱭᱥᱮ ᱠᱚ ᱟᱞᱮ ᱠᱚᱨᱮᱱ ᱵᱟᱵᱟ ᱦᱚᱲ ᱫᱚ ᱠᱚ ᱧᱩᱭ ᱨᱮᱦᱚᱸ ᱵᱚᱞᱮ ᱴᱷᱤᱠ ᱜᱮ, ᱩᱱᱠᱩ ᱫᱚ ᱮᱱᱛᱮ ᱩᱢᱩᱨ ᱦᱩᱭᱮᱱ ᱛᱟᱠᱚᱣᱟ᱾ ᱥᱮ ᱜᱤᱫᱽᱨᱟᱹ ᱠᱚᱠᱚ ᱦᱟᱨᱟ ᱧᱚᱜ ᱮᱱ ᱛᱟᱠᱚᱣᱟ, ᱟᱪᱪᱷᱟ, ᱩᱱᱠᱩ ᱫᱚ ᱟᱪᱪᱷᱟ ᱢᱤᱫ ᱵᱟᱨ ᱯᱷᱩᱲᱩᱜ ᱠᱚ ᱧᱩᱭ ᱠᱷᱟᱱ ᱚᱱᱟ ᱫᱚ ᱴᱷᱤᱠ ᱜᱮᱭᱟ᱾ ᱛᱚ ᱠᱟᱹᱴᱤᱡ ᱠᱟᱹᱴᱤᱡ ᱩᱢᱩᱨ ᱜᱤᱫᱽᱨᱟᱹ ᱫᱚ ᱧᱩ ᱫᱚᱨᱠᱟᱨ ᱫᱚ ᱵᱟᱝ ᱠᱟᱱᱟ᱾ ᱟᱪᱪᱷᱟ, ᱱᱚᱛᱮ ᱜᱚᱜᱚ ᱪᱮᱫ ᱞᱮᱠᱟ ᱵᱩᱡᱷᱟᱹᱣ ᱮᱱᱟ ᱛᱮᱦᱮᱧᱟᱜ ᱜᱟᱞᱢᱟᱨᱟᱣ? ᱴᱷᱤᱠ ᱵᱩᱡᱷᱟᱹᱣ ᱮᱱᱟ? ᱴᱷᱤᱠ ᱜᱮ᱾ ᱦᱮᱸ᱾ ᱴᱷᱤᱠ ᱜᱮ ᱵᱩᱡᱷᱟᱹᱣ ᱮᱱᱟ᱾ ᱦᱮᱸ, ᱦᱮᱸ᱾ ᱪᱮᱫᱟᱜ ᱵᱟᱝ ᱴᱷᱤᱠ ᱜᱮ ᱵᱩᱡᱷᱟᱹᱣ ᱮᱱᱟ᱾ ᱚ᱾ ᱟᱪᱪᱷᱟ, ᱡᱟᱦᱟᱸ ᱢᱟᱱᱮ ᱦᱟᱺᱰᱤ ᱯᱟᱹᱣᱨᱟᱹ ᱠᱚᱛᱮ ᱠᱚ ᱟᱵᱚᱨᱮᱱ ᱠᱚᱲᱟ ᱜᱤᱫᱽᱨᱟᱹ ᱠᱚ ᱥᱮ ᱠᱩᱲᱤ ᱮᱱᱛᱮ ᱤᱭᱟᱹ ᱠᱚ ᱢᱟᱱᱮ ᱜᱩᱡᱩᱜ ᱠᱟᱱᱟ ᱠᱚ ᱥᱮ? ᱦᱮᱸ, ᱜᱚᱡ ᱜᱮ᱾ ᱵᱟᱡᱟᱨ᱾ ᱟᱢ ᱫᱚᱢ ᱢᱮᱱᱟ, ᱜᱚ ᱵᱟᱵᱟ ᱫᱚᱢ ᱢᱮᱱᱟ, ᱢᱮᱞᱟᱭ ᱥᱮᱱ ᱟᱠᱟᱱ ᱛᱤᱧᱟᱹ, ᱦᱮᱸ ᱥᱮ ᱵᱟᱝ? ᱦᱮᱸ, ᱪᱤᱠᱟᱢ ᱵᱟᱲᱟᱭᱮᱫᱟ, ᱧᱩᱭᱮᱫᱟᱭ ᱢᱮᱱᱛᱮ? ᱟᱫᱚ ᱚᱱᱟ ᱛᱮ ᱥᱟᱹᱨᱤ ᱢᱮᱞᱟ ᱴᱷᱮᱱ ᱠᱚ ᱪᱟᱞᱟᱜ ᱠᱟᱱ ᱜᱮᱭᱟ ᱜᱤᱫᱽᱨᱟᱹ ᱠᱚ, ᱟᱫᱚ ᱚᱱᱛᱮ ᱨᱮ ᱪᱮᱫ ᱪᱚᱠᱚ ᱪᱤᱠᱟᱹᱭ, ᱪᱮᱫ ᱪᱚ ᱵᱟᱝ, ᱚᱱᱟ ᱦᱚᱸᱛᱚ ᱵᱟᱞᱮ ᱵᱩᱡᱽ ᱫᱟᱲᱮᱭᱟᱜ ᱠᱟᱱᱟ᱾ ᱟᱞᱮ ᱫᱚ ᱚᱲᱟᱜ ᱨᱮᱞᱮ ᱛᱟᱦᱮᱱ ᱠᱟᱱᱟ᱾ ᱦᱮᱸ? ᱟᱨ ᱛᱟᱦᱚᱞᱮ, ᱟᱪᱪᱷᱟ, ᱱᱚᱛᱮ ᱟᱢᱟᱜ ᱧᱩᱛᱩᱢ ᱫᱚ ᱪᱮᱫ ᱦᱟᱸᱜ? ᱤᱧᱟᱹᱜ ᱫᱚ ᱥᱩᱱᱤᱛᱟ ᱦᱮᱢᱵᱨᱚᱢ᱾ ᱟᱪᱪᱷᱟ, ᱥᱟᱯᱳᱨᱴ ᱢᱮᱱᱟᱜᱼᱟ ᱱᱚᱣᱟ ᱡᱟᱦᱟᱸ ᱚᱵᱷᱤᱭᱟᱱ ᱠᱚ ᱪᱟᱞᱟᱣ ᱮᱫᱟ ᱡᱮ ᱦᱟᱺᱰᱤ ᱯᱟᱹᱣᱨᱟᱹ ᱵᱚᱱ ᱵᱚᱱᱫᱚᱭᱟ ᱥᱮ ᱵᱚᱱ ᱠᱚᱢᱟ ᱱᱚᱣᱟ ᱨᱮ? ᱦᱮᱸ, ᱟᱹᱰᱤ ᱢᱚᱡᱽ, ᱱᱚᱣᱟ ᱫᱚ ᱟᱹᱰᱤ ᱢᱚᱡᱽ᱾ ᱚᱱᱟ ᱠᱚᱢ ᱞᱮᱠᱷᱟᱡ ᱵᱚᱱ ᱟᱹᱰᱤ ᱢᱚᱡᱽ, ᱪᱮᱫᱟᱜ ᱥᱮ ᱱᱚᱜᱼᱚᱭ ᱜᱤᱫᱽᱨᱟᱹ ᱠᱚᱠᱚ ᱧᱩ ᱠᱟᱜ ᱠᱟᱱᱟ, ᱟᱢ ᱫᱚ ᱢᱮᱱᱟ ᱢᱮᱞᱟᱭ ᱥᱮᱱ ᱟᱠᱟᱱ ᱛᱤᱧᱟᱹ ᱟᱨ ᱚᱸᱰᱮ ᱦᱟᱺᱰᱤᱭ ᱧᱩᱭᱟ, ᱯᱟᱹᱣᱨᱟᱹᱭ ᱧᱩᱭᱟ᱾ ᱟᱢ ᱫᱚᱢ ᱧᱮᱞᱮ ᱠᱟᱱᱟ, ᱵᱟᱢ ᱧᱮᱞᱮ ᱠᱟᱱᱟ᱾ ᱟᱫᱚ ᱵᱚᱞᱮ ᱵᱟᱭ ᱧᱩ ᱞᱮᱠᱷᱟᱡ ᱟᱫᱚ ᱢᱚᱡᱽ ᱛᱮ ᱡᱟᱦᱟᱱᱟᱜ ᱜᱮ ᱢᱚᱡᱽ ᱛᱮ ᱧᱮᱞᱟᱭ, ᱢᱚᱡᱽ ᱛᱮ ᱦᱤᱡᱩᱜᱼᱟ, ᱢᱮᱱᱟᱭ ᱤᱧ ᱜᱚ ᱵᱟᱵᱟ ᱠᱤᱱ ᱮᱜᱮᱨᱤᱧᱟᱹ᱾ ᱥᱮᱛᱟᱜ ᱦᱚᱸ ᱵᱮᱨᱮᱫ ᱮᱱ ᱥᱮ ᱢᱮᱱᱟ ᱫᱮᱞᱟᱝ ᱭᱟ ᱦᱟᱺᱰᱤ ᱵᱚᱱ, ᱫᱮᱞᱟᱝ ᱵᱚᱱ ᱚᱠᱟ ᱠᱚᱨᱮ ᱢᱮᱱᱟᱜ ᱵᱚᱱᱟ, ᱫᱮᱞᱟᱝ ᱚᱲᱟᱜ ᱵᱚᱱ ᱪᱟᱞᱟᱜᱼᱟ, ᱮᱥᱠᱟᱨᱟ ᱵᱚᱱᱟ ᱠᱚ᱾ ᱟᱨ ᱦᱟᱺᱰᱤ ᱯᱟᱹᱣᱨᱟᱹ ᱠᱚ ᱧᱩᱭᱟ ᱩᱱᱠᱩ ᱜᱤᱫᱽᱨᱟᱹ ᱫᱚ ᱫᱤᱥᱟᱹᱭᱟᱠᱚ? ᱦᱟᱺᱰᱤ ᱨᱮ ᱧᱩ ᱢᱟᱱᱮ ᱧᱩ ᱵᱩᱞ ᱟᱠᱟᱱ᱾ ᱫᱮᱱᱤ ᱟᱨᱦᱚᱸ ᱥᱮᱛᱟᱜ ᱨᱮ ᱛᱷᱚᱲᱟ ᱜᱟᱱᱮ ᱞᱟᱜᱟᱣᱟᱜ ᱠᱷᱟᱱ ᱩᱱᱤ ᱢᱟ ᱧᱩ ᱤᱭᱟᱹ ᱨᱮ ᱢᱮᱱᱟᱭ᱾ ᱢᱟᱱᱮ ᱱᱟ ᱡᱮ ᱜᱚ ᱵᱟᱵᱟᱭ ᱫᱤᱥᱟᱹ ᱠᱤᱱ, ᱱᱟ ᱡᱮ ᱚᱲᱟᱜ ᱫᱩᱣᱟᱹᱨᱮ ᱫᱤᱥᱟᱹᱭ, ᱪᱮᱫ ᱦᱚᱸ ᱵᱟᱝ᱾ ᱟᱫᱚ ᱵᱚᱞᱮ ᱦᱟᱺᱰᱤ ᱯᱟᱹᱣᱨᱟᱹ ᱫᱚ ᱱᱚᱣᱟ ᱫᱚ ᱵᱚᱱᱫ ᱞᱮᱠᱷᱟᱡ ᱫᱚ ᱟᱹᱰᱤ ᱢᱚᱡᱽ ᱦᱩᱭᱩᱜᱼᱟ᱾ ᱛᱚ ᱢᱟᱱᱮ ᱟᱢᱟᱜ ᱫᱚ ᱡᱮᱢᱚᱱ ᱟᱢᱟᱜ ᱢᱟᱱᱮ ᱚᱱᱛᱚᱨ ᱠᱷᱚᱱ ᱫᱚ ᱢᱮᱱᱟᱜᱼᱟ ᱵᱚᱞᱮ ᱱᱚᱣᱟ ᱫᱚ ᱵᱚᱱᱫ ᱞᱮᱠᱷᱟᱡ ᱜᱮ, ᱥᱮ ᱱᱩᱠᱩᱣᱟᱜ ᱥᱟᱯᱳᱨᱴ ᱢᱮᱱᱟᱜ ᱜᱮᱭᱟ? ᱡᱟᱦᱟᱸᱭ ᱮᱱᱛᱮ ᱵᱚᱱᱫᱚ ᱨᱮ ᱱᱩᱠᱩ ᱞᱟᱜᱟᱣ ᱠᱟᱱᱟ ᱥᱮ ᱦᱮᱸ, ᱵᱚᱞᱮ ᱱᱚᱣᱟ ᱠᱚᱫᱚ ᱠᱚ ᱵᱚᱞᱮ ᱤᱭᱟᱹ ᱠᱚᱢ ᱨᱮ ᱵᱚᱞᱮ ᱡᱮᱭᱥᱮ ᱠᱚᱢ ᱨᱮ ᱵᱚᱞᱮ ᱵᱚᱱᱫᱚ ᱞᱮᱱᱠᱷᱟᱱ ᱯᱟᱹᱣᱨᱟᱹ ᱦᱟᱺᱰᱤ ᱠᱚᱦᱚᱸ ᱥᱮ ᱱᱚᱣᱟ ᱱᱤᱛᱚᱜ ᱪᱮᱫ ᱠᱚᱠᱚ ᱤᱭᱟᱹᱭᱮᱫᱟ, ᱩᱡ ᱫᱟ, ᱚᱱᱟ ᱠᱚᱫᱚ ᱵᱚᱞᱮ ᱵᱚᱱᱫ ᱞᱮᱱᱠᱷᱟᱱ, ᱚᱱᱟ ᱴᱩᱠᱩᱡ ᱦᱟᱺᱰᱤ ᱛᱮᱫᱚ ᱵᱚᱞᱮ ᱤᱱᱟᱹᱜ ᱫᱚ ᱵᱟᱝ ᱤᱭᱟᱹᱣᱟ᱾ ᱚᱱᱟ ᱫᱚ ᱤᱭᱟᱹ ᱠᱷᱚᱱ, ᱥᱮᱫᱟᱭ ᱤᱭᱟᱹ ᱠᱷᱚᱱ, ᱯᱤᱲᱦᱤ ᱠᱷᱚᱱ ᱢᱮᱱᱟᱜᱼᱟ ᱵᱚᱞᱮ, ᱚᱱᱟ ᱫᱚ ᱪᱚᱰᱚᱨ ᱞᱟᱹᱜᱤᱫ ᱚᱱᱟ ᱠᱚ ᱵᱟᱠᱷᱟᱡ ᱵᱟᱝ ᱦᱩᱭᱩᱜ ᱛᱟᱵᱚᱱᱟ ᱥᱮ ᱟᱵᱚ ᱫᱚ ᱵᱚᱸᱜᱟ ᱵᱩᱨᱩ ᱨᱮᱦᱚᱸ᱾ ᱦᱟᱺᱰᱤ ᱫᱚ ᱚᱱᱮ ᱯᱮ ᱢᱮᱱ ᱠᱮᱫ ᱞᱮᱠᱟ, ᱚᱱᱟ ᱫᱚ ᱵᱟᱵᱚᱱ ᱪᱚᱰᱚᱨ ᱫᱟ ᱯᱟᱹᱣᱨᱟᱹ ᱦᱟᱺᱰᱤ ᱫᱚ᱾ ᱟᱨ ᱴᱩᱠᱩᱡ ᱦᱟᱺᱰᱤ ᱫᱚᱵᱚᱱ ᱤᱭᱟᱹᱭᱮᱫᱟ, ᱪᱚᱰᱚᱨ ᱫᱟ᱾ ᱟᱫᱚ ᱚᱱᱟ ᱫᱚ ᱛᱟᱦᱮᱱ ᱨᱮᱦᱚᱸ ᱚᱱᱟ ᱫᱚ ᱤᱭᱟᱹ ᱵᱟᱹᱱᱩᱜᱼᱟ, ᱱᱚᱣᱟ ᱯᱟᱹᱣᱨᱟᱹ ᱦᱟᱺᱰᱤ ᱠᱚᱫᱚ ᱵᱚᱱᱫᱚ ᱞᱮᱠᱷᱟᱡ ᱜᱮ ᱴᱷᱤᱠᱚᱜᱼᱟ᱾ ᱴᱷᱤᱠ ᱜᱮᱭᱟ, ᱛᱚ ᱱᱚᱜᱼᱚ ᱱᱚᱝᱠᱟ ᱟᱹᱰᱤ ᱵᱮᱥ ᱠᱚ ᱵᱩᱡᱷᱟᱹᱣ ᱠᱮᱫᱟ ᱱᱩᱠᱩ ᱜᱚᱜᱚ ᱛᱟᱠᱚ ᱦᱚᱸ, ᱥᱟᱶᱛᱮ ᱱᱚᱣᱟ ᱛᱟᱞᱵᱚᱦᱟᱞ ᱟᱛᱳ ᱨᱮᱱ ᱵᱟᱵᱟ ᱛᱟᱠᱚ ᱦᱚᱸ ᱟᱹᱰᱤ ᱵᱮᱥ ᱠᱚ ᱵᱩᱡᱷᱟᱹᱣ ᱠᱮᱜᱼᱟ ᱡᱮ ᱱᱚᱣᱟ ᱡᱟᱦᱟᱸ ᱱᱟᱥᱟ ᱢᱩᱠᱛᱤ ᱚᱵᱷᱤᱭᱟᱱ ᱠᱚ ᱪᱟᱞᱟᱣᱮᱫᱟ, ᱟᱹᱰᱤ ᱵᱮᱥ ᱜᱮᱠᱚ ᱪᱟᱞᱟᱣᱮᱫᱼᱟ᱾ ᱡᱮ ᱦᱟᱺᱰᱤ ᱯᱟᱹᱣᱨᱟᱹ ᱵᱚᱱᱫᱚ ᱞᱮᱱᱠᱷᱟᱱ ᱱᱟᱯᱟᱭ ᱜᱮ ᱦᱩᱭᱩᱜᱼᱟ, ᱪᱮᱫᱟᱜ ᱥᱮ ᱠᱟᱹᱴᱤᱡ ᱠᱟᱹᱴᱤᱡ ᱜᱤᱫᱽᱨᱟᱹ ᱠᱚ ᱧᱩᱭᱮᱫᱟ, ᱚᱱᱟ ᱠᱷᱟᱹᱛᱤᱨ ᱛᱮ ᱢᱟᱱᱮ ᱠᱚᱢ ᱩᱢᱮᱨ ᱨᱮᱜᱮ ᱠᱚ ᱵᱟᱹᱲᱤᱡᱚᱜ ᱠᱟᱱᱟ, ᱥᱮ ᱟᱨᱦᱚᱸ ᱨᱳᱰ ᱠᱚᱨᱮ ᱦᱚᱸ ᱮᱠᱥᱤᱰᱮᱱᱴ ᱠᱟᱛᱮ ᱦᱚᱸᱠᱚ ᱜᱩᱡᱩᱜ ᱠᱟᱱᱟ ᱠᱚ, ᱥᱮ ᱟᱨᱦᱚᱸ ᱯᱟᱲᱦᱟᱣ ᱠᱚᱦᱚᱸ ᱠᱚ ᱵᱟᱹᱜᱤᱭᱮᱫᱼᱟ ᱠᱟᱹᱴᱤᱡ ᱩᱢᱮᱨ ᱨᱮᱜᱮ᱾ ᱛᱚ ᱱᱚᱰᱮ ᱟᱨᱦᱚᱸ ᱢᱮᱱᱟᱭᱟ, ᱢᱟᱥᱮ ᱟᱢᱟᱜ ᱩᱯᱨᱩᱢ ᱞᱟᱹᱭ ᱢᱮ᱾ ᱤᱧᱟᱹᱜ ᱩᱯᱨᱩᱢ ᱫᱚ ᱵᱳᱭᱫᱤᱱᱟᱛᱷ ᱵᱮᱥᱨᱟ, ᱟᱹᱛᱩ ᱫᱚ ᱜᱳᱞᱢᱟᱨᱟ, ᱯᱨᱚᱠᱷᱚᱸᱰ ᱫᱚ ᱯᱩᱨᱤ ᱴᱩᱱᱰᱤ ᱦᱩᱭᱱᱟ, ᱡᱮᱞᱟ ᱫᱷᱟᱱᱵᱟᱫᱽ᱾ ᱟᱨ ᱤᱧ ᱫᱚ ᱱᱚᱣᱟ ᱡᱮ ᱱᱟᱥᱟ ᱢᱩᱠᱛᱚ ᱚᱵᱷᱤᱭᱟᱱ ᱪᱟᱞᱟᱜ ᱠᱟᱱᱟ ᱥᱚᱱᱚᱛ ᱥᱟᱱᱛᱟᱞ ᱯᱟᱦᱴᱟ ᱥᱮᱫ ᱠᱷᱚᱱ, ᱱᱚᱣᱟ ᱠᱷᱚᱱ ᱤᱧ ᱢᱟᱱᱮ ᱡᱩᱲᱟᱣ ᱦᱩᱣᱟ ᱢᱤᱱᱟᱹᱧᱟ 2016 ᱠᱷᱚᱱ᱾ ᱟᱨ ᱡᱮ ᱱᱤᱭᱟᱹ ᱥᱚᱱᱚᱛ ᱱᱟᱥᱟ ᱢᱩᱠᱛᱚ ᱚᱵᱷᱤᱭᱟᱱ ᱡᱮ ᱟᱞᱮ ᱱᱚᱜᱼᱚᱭ ᱫᱤᱥᱚᱢ ᱨᱮᱞᱮ ᱧᱮᱞ ᱮᱫᱟ ᱥᱮ ᱟᱛᱳᱴᱟᱜ ᱠᱚᱨᱮ ᱞᱮ ᱧᱮᱞ ᱮᱫᱟ, ᱢᱟᱱᱮ ᱟᱹᱰᱤ ᱟᱸᱴ ᱠᱟᱹᱴᱤᱡ ᱠᱟᱹᱴᱤᱡ ᱠᱷᱚᱱ ᱜᱮ ᱱᱟᱥᱟ ᱯᱟᱱ ᱠᱚ ᱤᱭᱩᱡᱽ ᱮᱫᱟ, ᱥᱮ ᱚᱞᱚᱜ ᱯᱟᱲᱦᱟᱜ ᱛᱮᱦᱚᱸ ᱚᱱᱠᱟ ᱵᱟᱝ ᱠᱚ ᱥᱟᱹᱦᱤ ᱥᱠᱩᱞ ᱠᱚ ᱪᱟᱞᱟᱜ ᱠᱟᱱᱟ, ᱱᱟᱥᱟ ᱥᱮᱫ ᱜᱮ ᱡᱟᱫᱟ ᱠᱚ ᱩᱱᱠᱩ ᱛᱩᱨᱟᱹᱱᱛ ᱠᱚ ᱪᱟᱞᱟᱣ ᱜᱚᱫᱚᱜ ᱠᱟᱱᱟ᱾ ᱚᱱᱟ ᱤᱭᱟᱹᱛᱮ ᱟᱞᱮ 2024 ᱠᱷᱚᱱ ᱯᱷᱮᱵᱽᱨᱩᱣᱟᱨᱤ ᱢᱟᱹᱦᱱᱟᱹ ᱠᱷᱚᱱ ᱱᱤᱭᱟᱹ ᱟᱞᱮ ᱞᱮ ᱛᱟᱹᱭ ᱠᱮᱫᱟ, ᱵᱟᱝᱢᱟ ᱵᱚᱞᱮ ᱟᱵᱚ ᱢᱤᱫᱴᱮᱱ ᱱᱟᱥᱟ ᱢᱩᱠᱛᱚ ᱚᱵᱷᱤᱭᱟᱱ ᱵᱚᱱ ᱪᱟᱞᱟᱣ ᱞᱮᱠᱷᱟᱱ ᱚᱵᱚᱥᱥᱚ ᱢᱤᱫ ᱫᱤᱱ ᱵᱚᱱ ᱱᱩᱠᱩ ᱠᱚ ᱥᱩᱡᱷᱟᱣ ᱵᱚᱱ ᱮᱢᱟ ᱠᱚᱣᱟ ᱥᱮ ᱢᱤᱫᱴᱮᱱ ᱡᱟᱜᱽᱨᱩᱠ ᱞᱮᱠᱟᱛᱮ ᱦᱚᱸ ᱟᱵᱚ ᱩᱱᱠᱩ ᱟᱵᱚᱣᱟᱜ ᱢᱤᱫᱴᱮᱱ ᱡᱟᱜᱽᱨᱩᱠ ᱨᱮᱵᱚᱱ ᱟᱹᱜᱩ ᱠᱚᱣᱟ᱾ ᱟᱨ ᱥᱟᱶ ᱥᱟᱶᱛᱮ ᱱᱤᱛᱚᱜ ᱧᱮᱞᱚᱜ ᱠᱟᱱᱟ, ᱢᱮᱱ ᱫᱟᱠᱚ ᱱᱚᱣᱟ ᱱᱟᱥᱟ ᱯᱟᱱ ᱥᱟᱶ ᱥᱟᱶᱛᱮ ᱱᱤᱛᱚᱜ ᱱᱚᱣᱟ ᱰᱤᱡᱮ ᱠᱚᱨᱮ ᱦᱚᱸ, ᱵᱟᱯᱞᱟ ᱵᱤᱦᱟᱹ ᱠᱚᱨᱮ ᱦᱚᱸ ᱫᱚᱢᱮ ᱠᱚ ᱟᱵᱚᱣᱟᱜ ᱱᱤᱛᱚᱜ ᱡᱟ ᱟᱹᱨᱤᱪᱟᱹᱞᱤ ᱠᱟᱱᱟ, ᱚᱱᱟ ᱠᱚᱢᱟ ᱵᱟᱝ ᱜᱮᱠᱚ ᱥᱮᱬᱟ ᱫᱟᱲᱮᱭᱟᱜ ᱠᱟᱱ᱾ ᱱᱚᱣᱟ ᱮᱴᱟᱜ ᱟᱜ ᱟᱹᱨᱤᱪᱟᱹᱞᱤ ᱠᱚ ᱟᱯᱱᱟᱣ ᱮᱫᱟ᱾ ᱟᱫᱚ ᱱᱚᱝᱠᱟᱱ ᱞᱮᱠᱟ ᱱᱚᱣᱟ ᱠᱚ ᱵᱟᱠᱷᱨᱟ ᱛᱮᱦᱚᱸ ᱟᱞᱮ ᱢᱤᱫᱴᱮᱱ ᱥᱩᱡᱷᱟᱣ ᱞᱮ ᱮᱢᱟ ᱠᱚ ᱠᱟᱱᱟ ᱟᱹᱛᱩ ᱨᱮ ᱪᱟᱞᱟᱣ ᱪᱟᱞᱟᱣ ᱛᱮ᱾ ᱟᱨ ᱡᱮᱭᱥᱮ ᱠᱤ ᱟᱵᱚᱣᱟᱜ ᱡᱮ ᱟᱹᱨᱤᱪᱟᱹᱞᱤ ᱮᱱᱟᱱ ᱠᱚ ᱫᱚᱦᱚ ᱟᱹᱜᱩ ᱞᱮᱫ ᱛᱮ ᱟᱵᱚᱣᱟᱜ ᱱᱤᱛᱚᱜ ᱩᱯᱨᱩᱢ ᱢᱮᱱᱟᱜ ᱛᱟᱵᱚᱱᱟ ᱟᱨ ᱱᱤᱛᱚᱜ ᱟᱵᱚ ᱠᱚ ᱵᱟᱲᱟᱭᱮᱫ ᱵᱚᱱᱟ᱾ ᱚᱱᱠᱟ ᱞᱮᱠᱟᱛᱮ ᱵᱚᱞᱮ ᱟᱵᱚ ᱢᱤᱫᱴᱮᱱ ᱪᱮᱛᱟᱱ ᱞᱮᱵᱮᱞ ᱫᱷᱟᱹᱵᱤᱡ ᱟᱵᱚ ᱱᱤᱛᱚᱜ ᱠᱚ ᱛᱷᱚᱲᱟ ᱜᱟᱱ ᱟᱵᱚᱣᱟᱜ ᱩᱯᱨᱩᱢ ᱢᱮᱱᱟᱜᱼᱟ᱾ ᱟᱨ ᱡᱩᱫᱤ ᱚᱱᱟ ᱠᱚ ᱟᱵᱚ ᱱᱤᱛᱚᱜ ᱵᱚᱱ ᱟᱫ ᱪᱟᱵᱟ ᱦᱚᱪᱚ ᱞᱮᱠᱷᱟᱱ ᱫᱚ ᱟᱵᱚ ᱛᱚ ᱢᱤᱫ ᱫᱤᱱ ᱦᱤᱞᱳᱜ ᱠᱚ ᱟᱫ ᱵᱚᱱᱟ ᱟᱨ ᱵᱚᱱ ᱟᱵᱚ ᱛᱮᱜᱮ ᱵᱚᱱ ᱟᱫ ᱩᱛᱟᱹᱨᱚᱜᱼᱟ᱾ ᱟᱫᱚ ᱚᱱᱟ ᱠᱚ ᱞᱟᱹᱭ ᱠᱟᱛᱮ ᱜᱮ ᱟᱞᱮ ᱱᱚᱜᱼᱚᱭ ᱯᱩᱨᱟᱹ ᱡᱳᱨᱥᱳᱨ ᱞᱟᱹᱭ ᱠᱟᱛᱮ ᱱᱚᱣᱟ ᱠᱚᱱᱴᱤᱱᱤᱭᱩ ᱦᱟᱨᱮᱠ ᱢᱮᱦᱱᱟ ᱨᱮ ᱵᱟᱨ ᱫᱚᱢ, ᱠᱟᱹᱵᱷᱤ ᱚᱱᱠᱟ ᱥᱚᱢᱚᱭ ᱞᱮ ᱧᱟᱢ ᱠᱷᱟᱱ ᱫᱚ ᱯᱮ ᱫᱚᱢ ᱦᱚᱸ, ᱢᱟᱱᱮ ᱦᱟᱨᱮᱠ ᱟᱛᱳ ᱞᱮ ᱠᱚᱵᱷᱟᱨ ᱫᱟ᱾ ᱛᱚ ᱴᱷᱤᱠ ᱜᱮᱭᱟ, ᱱᱚᱜᱼᱚᱭ ᱢᱟᱱᱚᱛᱟᱱ ᱵᱚᱫᱤᱱᱟᱛᱷ ᱵᱮᱥᱨᱟ ᱱᱚᱜᱼᱚᱭ ᱠᱟᱛᱷᱟᱭ ᱞᱟᱹᱭ ᱠᱮᱫ ᱛᱟᱵᱚᱱᱟ ᱡᱮ ᱱᱩᱠᱩ ᱱᱟᱥᱟ ᱢᱩᱠᱛᱚ ᱚᱵᱷᱤᱭᱟᱱ ᱡᱟᱦᱟᱸ ᱠᱚ ᱪᱟᱞᱟᱣᱮᱫᱼᱟ, ᱛᱚ ᱟᱹᱛᱩ ᱟᱹᱛᱩ ᱪᱟᱞᱟᱣ ᱠᱟᱛᱮ ᱟᱨ ᱦᱚᱲ ᱦᱚᱸ ᱯᱷᱤᱰᱵᱮᱠ ᱦᱚᱸ ᱵᱮᱥ ᱜᱮᱠᱚ ᱮᱢᱚᱜ ᱠᱟᱱᱟ ᱡᱮ ᱵᱚᱱᱫᱚ ᱞᱮᱠᱷᱟᱱ ᱜᱮ ᱟᱹᱰᱤ ᱜᱮ ᱱᱟᱯᱟᱭᱚᱜᱼᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ, ᱛᱮᱦᱮᱧᱟᱜ ᱜᱟᱞᱢᱟᱨᱟᱣ ᱨᱮᱫᱚ ᱤᱱᱟᱹᱜ ᱜᱮ᱾ ᱟᱨᱦᱚᱸ ᱦᱟᱸᱜ ᱮᱴᱟᱜ ᱠᱚᱨᱮ ᱡᱩᱫᱤ ᱡᱟᱦᱟᱱᱟᱜ ᱡᱩᱫᱤ ᱜᱟᱞᱢᱟᱨᱟᱣ ᱱᱩᱠᱩ ᱥᱮᱫ ᱠᱷᱚᱱ ᱫᱚᱦᱚᱜᱼᱟ, ᱡᱟᱦᱟᱸ ᱟᱹᱛᱩ ᱠᱚᱨᱮ, ᱚᱸᱰᱮ ᱥᱮᱴᱮᱨ ᱠᱟᱛᱮ ᱟᱨᱦᱚᱸ ᱩᱫᱩᱜ ᱦᱩᱭᱩᱜᱼᱟ ᱡᱮ ᱪᱮᱫ ᱞᱮᱠᱟ ᱱᱚᱣᱟ ᱱᱟᱥᱟ ᱢᱩᱠᱛᱚ ᱚᱵᱷᱤᱭᱟᱱ ᱨᱮ ᱦᱚᱲ ᱠᱚ ᱥᱟᱯᱳᱨᱴ ᱠᱚ ᱮᱢᱚᱜ ᱠᱟᱱᱟ᱾ ᱴᱷᱤᱠ ᱜᱮᱭᱟ, ᱢᱟ ᱡᱚᱦᱟᱨ᱾